ᱟᱪᱪᱷᱟ, ᱟᱹᱵᱤᱱ ᱟᱹᱞᱤᱧᱤᱡ ᱦᱚᱲ ᱪᱮᱫᱟᱜ ᱩᱱᱟᱹᱜ ᱵᱤᱱ ᱨᱟᱹᱜᱤᱭᱟᱭ ᱠᱟᱱᱟ? ᱯᱟᱞᱮᱫ ᱟᱹᱵᱤᱱ ᱠᱷᱚᱱᱮ ᱞᱟᱦᱟ ᱟᱠᱟᱱ ᱛᱮ, ᱥᱟᱵᱥᱠᱨᱟᱭᱵᱟᱨ ᱛᱮ, ᱚᱱᱟ ᱛᱮᱵᱤᱱ ᱨᱟᱹᱜᱤᱜ ᱠᱟᱱᱟ ᱥᱮ ᱪᱮᱫ? ᱚᱱᱟ ᱛᱮᱜᱮ ᱯᱟᱞᱮ ᱟᱵᱚ ᱥᱟᱱᱛᱟᱲ ᱫᱚ ᱟᱹᱰᱤ ᱞᱟᱛᱟᱨ ᱨᱮᱜᱮ ᱢᱮᱱᱟᱜ ᱟᱠᱟᱫ ᱵᱚᱱᱟ᱾ ᱡᱟᱦᱟᱸᱭ ᱠᱟᱹᱴᱤᱡ ᱠᱚ ᱞᱟᱦᱟᱜᱼᱟ, ᱩᱱᱠᱩ ᱡᱟᱛᱮ ᱠᱚ ᱜᱚᱦᱚᱲ ᱧᱩᱨ ᱠᱚᱜᱼᱟ, ᱚᱱᱟ ᱨᱮᱱᱟᱜ ᱠᱚ, ᱡᱟᱦᱟᱸ ᱫᱚ ᱚᱱᱟ ᱠᱚᱱᱴᱨᱳᱵᱷᱟᱨᱥᱤ ᱢᱩᱪᱟᱹᱫ ᱞᱮᱠᱟ ᱢᱩᱪᱟᱹᱫ ᱞᱮᱱᱟ, ᱢᱮᱱᱠᱷᱟᱱ ᱥᱟᱱᱛᱟᱞᱤ ᱴᱨᱮᱱᱰ ᱵᱚᱭ ᱯᱷᱮᱠ ᱟᱜ ᱠᱚᱞ ᱨᱮᱠᱚᱨᱰᱤᱝ ᱟᱯᱞᱳᱰ ᱠᱟᱛᱮ, ᱢᱟᱱᱮ, ᱪᱮᱫ ᱴᱟᱜ ᱥᱟᱵᱤᱛ ᱥᱟᱱᱟᱭᱮ ᱠᱟᱱᱟ, ᱚᱱᱟ ᱫᱚ ᱛᱤᱱᱟᱹᱝ ᱴᱟᱜ ᱯᱷᱮᱠ ᱠᱟᱱᱟ ᱟᱨ ᱛᱤᱱᱟᱹᱝ ᱴᱟᱜ ᱥᱟᱹᱨᱤ ᱠᱟᱱᱟ, ᱛᱮᱦᱮᱧ ᱥᱟᱱᱟᱢ ᱦᱚᱲ ᱯᱮ ᱵᱟᱲᱟᱭ ᱧᱟᱢᱟ᱾ ᱵᱟᱝ ᱫᱚ ᱟᱹᱞᱤᱧ ᱴᱨᱮᱱᱰ ᱵᱚᱭ ᱥᱟᱞᱟᱜ ᱞᱤᱧ ᱨᱚᱯᱚᱲ ᱠᱟᱱᱟ, ᱵᱟᱝ ᱫᱚ ᱟᱹᱞᱤᱧ ᱯᱷᱳᱱ ᱠᱟᱛᱮ ᱡᱮ ᱟᱡ ᱞᱤᱧ ᱞᱟᱹᱭ ᱠᱟᱣᱫᱮᱭᱟ᱾ ᱱᱚᱣᱟ ᱠᱚ ᱤᱫᱤ ᱠᱟᱛᱮ ᱴᱨᱮᱱᱰ ᱵᱚᱭ ᱛᱤᱥ ᱨᱮᱦᱚᱸ ᱵᱟᱹᱧ ᱯᱷᱳᱱ ᱠᱟᱣᱫᱮᱭᱟ᱾ ᱟᱨ ᱩᱱᱤ ᱵᱟᱝᱢᱟ ᱤᱧᱟᱹᱜ ᱠᱚᱞ ᱨᱮᱠᱚᱨᱰᱤᱝ ᱪᱤᱠᱟᱹᱛᱮ ᱟᱯᱞᱳᱰ ᱠᱮᱫᱟᱭ? ᱤᱧ ᱢᱟ ᱩᱱᱤ ᱥᱟᱞᱟᱜ ᱨᱚᱯᱚᱲ ᱜᱮᱛᱚ ᱵᱟᱹᱧ ᱨᱚᱯᱚᱲ ᱠᱟᱱᱟ᱾ ᱦᱮᱸ, ᱨᱚᱯᱚᱲ ᱵᱟᱲᱟ ᱦᱩᱭ ᱞᱮᱱᱟ ᱦᱟᱱᱮ 6 ᱢᱟᱥ ᱞᱟᱦᱟᱨᱮ, ᱡᱚᱠᱷᱚᱱ ᱟᱞᱮ ᱚᱲᱟᱜ ᱦᱮᱡ ᱞᱮᱱᱟ, ᱚᱱᱟ ᱯᱚᱨᱮ ᱯᱚᱨᱮ ᱜᱟᱞᱢᱟᱨᱟᱣ ᱵᱟᱲᱟ ᱦᱩᱭᱩᱜ ᱠᱟᱱ ᱛᱟᱦᱮᱸᱫ᱾ ᱟᱨ ᱚᱠᱟᱴᱟᱜ ᱪᱮᱫ ᱦᱚᱸ ᱵᱟᱝ ᱦᱩᱭ ᱠᱟᱱᱟ, ᱚᱱᱟ ᱟᱯᱮ ᱪᱤᱠᱟᱹ ᱛᱮᱯᱮ ᱞᱟᱹᱭ ᱮᱫᱟ ᱥᱳᱥᱟᱞ ᱢᱤᱰᱤᱭᱟ ᱨᱮ? ᱟᱨ ᱴᱨᱮᱱᱰ ᱵᱚᱭ, ᱟᱹᱵᱤᱱ ᱞᱤᱧ ᱞᱟᱹᱭ ᱟᱹᱵᱤᱱ ᱠᱟᱱᱟ, ᱟᱹᱵᱤᱱ ᱱᱚᱣᱟ ᱛᱤᱱᱟᱹᱜ ᱯᱚᱭᱥᱟ ᱮᱢ ᱠᱟᱛᱮ ᱱᱚᱝᱠᱟᱱ ᱠᱚᱞ ᱨᱮᱠᱚᱨᱰᱤᱝ ᱫᱚᱵᱤᱱ ᱛᱮᱭᱟᱨ ᱦᱚᱪᱚ ᱟᱠᱟᱫᱟ? ᱟᱹᱵᱤᱱ ᱟᱹᱞᱤᱧᱤᱡ ᱦᱚᱲ ᱪᱮᱛᱟᱱ ᱨᱮ ᱱᱩᱱᱟᱹᱜ ᱨᱟᱹᱜᱤ ᱢᱮᱱᱟᱜ ᱛᱟᱹᱵᱤᱱᱟ, ᱟᱹᱞᱤᱧ ᱫᱚ ᱛᱤᱥ ᱨᱮᱦᱚᱸ ᱵᱟᱹᱞᱤᱧ ᱵᱟᱲᱟᱭ ᱞᱮᱫ ᱛᱟᱦᱮᱸᱫᱼᱟ᱾ ᱟᱪᱪᱷᱟ, ᱟᱹᱵᱤᱱ ᱟᱹᱞᱤᱧᱤᱡ ᱦᱚᱲ ᱪᱮᱫᱟᱜ ᱩᱱᱟᱹᱜ ᱵᱤᱱ ᱨᱟᱹᱜᱤᱭᱟᱭ ᱠᱟᱱᱟ? ᱯᱟᱞᱮᱫ ᱟᱹᱵᱤᱱ ᱠᱷᱚᱱᱮ ᱞᱟᱦᱟ ᱟᱠᱟᱱ ᱛᱮ, ᱥᱟᱵᱥᱠᱨᱟᱭᱵᱟᱨ ᱛᱮ, ᱚᱱᱟ ᱛᱮᱵᱤᱱ ᱨᱟᱹᱜᱤᱜ ᱠᱟᱱᱟ ᱥᱮ ᱪᱮᱫ? ᱚᱱᱟ ᱛᱮᱜᱮ ᱯᱟᱞᱮ ᱟᱵᱚ ᱥᱟᱱᱛᱟᱲ ᱫᱚ ᱟᱹᱰᱤ ᱞᱟᱛᱟᱨ ᱨᱮᱜᱮ ᱢᱮᱱᱟᱜ ᱟᱠᱟᱫ ᱵᱚᱱᱟ᱾ ᱡᱟᱦᱟᱸᱭ ᱠᱟᱹᱴᱤᱡ ᱠᱚ ᱞᱟᱦᱟᱜᱼᱟ, ᱩᱱᱠᱩ ᱡᱟᱛᱮ ᱠᱚ ᱜᱚᱦᱚᱲ ᱧᱩᱨ ᱠᱚᱜᱼᱟ, ᱚᱱᱟ ᱨᱮᱱᱟᱜ ᱠᱚ ᱪᱮᱥᱴᱟᱭᱟ᱾ ᱟᱹᱵᱤᱱ ᱱᱩᱨᱩ ᱜᱟᱹᱭ᱾ क्या बोला तूने? ᱟᱪᱪᱷᱟ, ᱟᱹᱞᱤᱧ ᱛᱤ ᱞᱤᱧ ᱨᱟᱠᱟᱵ ᱠᱟᱫᱟ, ᱱᱚᱣᱟ ᱫᱚ ᱚᱠᱟ ᱨᱮᱵᱤᱱ ᱟᱸᱡᱚᱢ ᱠᱮᱫᱟ ᱡᱮ ᱟᱹᱞᱤᱧᱤᱡ ᱦᱚᱲ ᱪᱮᱛᱟᱱ ᱨᱮ ᱛᱤ ᱞᱤᱧ ᱨᱟᱠᱟᱵ ᱠᱟᱫᱟ ᱢᱮᱱᱛᱮ? ᱟᱨ ᱵᱟᱠᱷᱟᱡ ᱯᱨᱚᱢᱟᱱ ᱥᱚᱦᱚ ᱫᱮᱠᱷᱟᱣ ᱵᱤᱱ ᱡᱮ ᱟᱹᱞᱤᱧᱤᱡ ᱦᱚᱲ ᱪᱮᱛᱟᱱ ᱨᱮ ᱟᱹᱞᱤᱧ ᱛᱤ ᱞᱤᱧ ᱨᱟᱠᱟᱵ ᱠᱟᱫᱟ ᱢᱮᱱᱛᱮ᱾ ᱱᱚᱝᱠᱟ ᱵᱷᱩᱞ ᱵᱷᱟᱞ ᱞᱟᱹᱭ ᱠᱟᱛᱮ ᱟᱹᱵᱤᱱ ᱪᱮᱫ ᱴᱟᱜ ᱥᱟᱵᱤᱛ ᱥᱟᱱᱟᱭᱮᱫ ᱵᱤᱱᱟ? ᱟᱹᱵᱤᱱ ᱢᱟᱨᱟᱝ ᱨᱳᱥᱴᱟᱨ ᱦᱩᱭ ᱠᱟᱛᱮ ᱨᱮᱦᱚᱸ ᱞᱟᱵᱷ ᱛᱟᱵᱤᱱ ᱪᱮᱫ, ᱡᱩᱫᱤ ᱢᱚᱱᱮ ᱨᱮ ᱱᱩᱱᱟᱹᱝ ᱦᱤᱝᱥᱟᱹ ᱢᱮᱱᱟᱜ ᱛᱟᱵᱤᱱᱟ? ᱟᱨ ᱚᱠᱟ ᱨᱮᱵᱤᱱ ᱟᱸᱡᱚᱢ ᱟᱠᱟᱫᱟ ᱡᱮ ᱟᱹᱞᱤᱧᱮ ᱤᱜᱱᱳᱨᱮᱫ ᱞᱤᱧᱟ ᱥᱮ ᱟᱹᱞᱤᱧ ᱨᱮᱱ ᱢᱟᱹᱭ ᱵᱟᱹᱵᱩ ᱛᱟᱹᱠᱤᱱᱮ ᱤᱜᱱᱳᱨᱮᱫ ᱠᱤᱱᱟ ᱢᱮᱱᱛᱮ? ᱟᱡᱟᱜ ᱢᱚᱪᱟ ᱠᱷᱚᱱ ᱠᱤ ᱢᱤᱫ ᱫᱷᱟᱣ ᱜᱟᱱᱮ ᱞᱟᱹᱭ ᱟᱠᱟᱫᱟ ᱥᱮ ᱟᱹᱞᱤᱧᱟᱜ ᱢᱚᱪᱟ ᱠᱷᱚᱱ ᱢᱤᱫ ᱫᱷᱟᱣ ᱜᱟᱱ ᱵᱤᱱ ᱟᱸᱡᱚᱢ ᱟᱠᱟᱫᱟ? ᱡᱟᱦᱟᱸᱭ ᱱᱟᱣᱟ ᱱᱟᱣᱟ ᱤᱭᱩᱴᱩᱵᱟᱨ ᱠᱚᱠᱚ ᱦᱮᱡ ᱟᱠᱟᱱᱟ, ᱡᱟᱦᱟᱸ ᱵᱟᱝᱠᱚ ᱵᱟᱲᱟᱭᱟ ᱚᱱᱟ ᱠᱚᱦᱚᱸ ᱠᱚ ᱨᱚᱲ ᱠᱟᱜ ᱠᱟᱱᱟ, ᱚᱠᱟ ᱵᱟᱝ ᱦᱩᱭ ᱠᱟᱱᱟ ᱚᱱᱟ ᱠᱚᱦᱚᱸ ᱠᱚ ᱨᱚᱲ ᱮᱫᱟ᱾ ᱚᱱᱟᱛᱮ ᱵᱟᱫᱽᱫᱷᱚᱜᱚᱛᱚ ᱥᱳᱥᱟᱞ ᱢᱤᱰᱤᱭᱟ ᱨᱮ ᱤᱧ ᱦᱮᱡ ᱦᱩᱭ ᱟᱠᱟᱱ ᱛᱤᱧᱟ᱾ ᱟᱪᱪᱷᱟ, ᱟᱹᱵᱤᱱ ᱞᱤᱧ ᱞᱟᱹᱭ ᱟᱹᱵᱤᱱ ᱠᱟᱱᱟ ᱴᱨᱮᱱᱰ ᱵᱚᱭ, ᱟᱨ ᱛᱤᱱᱟᱹᱜ ᱯᱚᱭᱥᱟ ᱮᱢ ᱠᱟᱛᱮ ᱱᱚᱝᱠᱟᱱ ᱠᱚᱞ ᱨᱮᱠᱚᱨᱰᱤᱝ ᱫᱚᱵᱤᱱ ᱛᱮᱭᱟᱨ ᱟᱠᱟᱫᱟ? ᱱᱤᱛ ᱨᱮᱦᱚᱸ ᱵᱟᱵᱤᱱ ᱥᱩᱫᱷᱨᱟᱹᱣ ᱟᱠᱟᱱ ᱜᱮᱭᱟ? ᱟᱵᱚ ᱱᱚᱣᱟ ᱫᱷᱟᱨᱮ ᱯᱟᱥᱮ ᱨᱮ ᱡᱷᱚᱛᱚ ᱦᱚᱲ ᱠᱚ ᱵᱟᱲᱟᱭᱟ ᱟᱹᱵᱤᱱ ᱪᱮᱫ ᱞᱮᱠᱟᱱ ᱦᱚᱲ ᱠᱟᱱᱟ ᱵᱤᱱ, ᱟᱨ ᱟᱹᱵᱤᱱ ᱦᱚᱲᱟᱜ ᱵᱟᱨᱮ ᱛᱮᱵᱤᱱ ᱨᱚᱲ ᱮᱫᱟ᱾ ᱟᱹᱵᱤᱱᱟᱜ ᱚᱠᱚᱭ ᱞᱟᱹᱭᱟᱭ? ᱱᱤᱭᱟᱹ ᱠᱚᱴᱟ ᱫᱤᱱ ᱤᱭᱩᱴᱩᱵᱽ ᱨᱮᱢ ᱪᱟᱞᱟᱣ ᱞᱮᱱᱠᱷᱟᱱ ᱠᱚᱱᱴᱨᱳᱵᱷᱟᱨᱥᱤ ᱟᱨ ᱠᱚᱱᱴᱨᱳᱵᱷᱟᱨᱥᱤ, ᱟᱨ ᱡᱟᱦᱟᱸᱭᱟᱜ ᱢᱚᱪᱟ ᱨᱮ ᱡᱟᱦᱟᱸ ᱜᱮ ᱦᱤᱡᱩᱜ ᱠᱟᱱᱟ ᱚᱱᱟ ᱜᱮᱠᱚ ᱨᱚᱲ ᱠᱟᱜ ᱠᱟᱱᱟ᱾ ᱟᱹᱞᱤᱧᱤᱡ ᱦᱚᱲ ᱫᱚ ᱢᱤᱫᱴᱮᱱ ᱯᱷᱮᱢᱟᱥ ᱦᱚᱲ ᱠᱟᱱᱟᱭ, ᱟᱨ ᱩᱱᱤ ᱥᱟᱞᱟᱜ ᱠᱩᱲᱤ ᱜᱤᱫᱽᱨᱟᱹ ᱠᱷᱚᱱ ᱠᱚᱲᱟ ᱜᱤᱫᱽᱨᱟᱹ ᱡᱷᱚᱛᱚ ᱜᱮ ᱥᱮᱞᱯᱷᱤ ᱠᱚ ᱦᱟᱛᱟᱣ ᱫᱟᱲᱮᱭᱟᱜᱼᱟ᱾ ᱥᱟᱢᱟᱱᱱᱚ ᱯᱷᱳᱴᱳ ᱯᱳᱥᱴ ᱠᱷᱟᱹᱛᱤᱨ ᱤᱧ ᱛᱤᱱᱟᱹᱜ ᱡᱟᱞᱟ ᱵᱟᱹᱧ ᱵᱩᱡᱷᱟᱹᱣ ᱮᱫᱟ, ᱚᱱᱟ ᱠᱷᱚᱱ ᱵᱟᱹᱲᱛᱤ ᱡᱟᱞᱟ ᱢᱟ ᱟᱯᱮ ᱯᱮ ᱵᱩᱡᱷᱟᱹᱣ ᱮᱫᱟ᱾ ᱡᱮᱢᱚᱱ ᱟᱯᱮ ᱜᱮ ᱮᱥᱴᱤ ᱦᱮᱨᱮᱞ ᱨᱮᱱ ᱵᱟᱹᱦᱩ ᱠᱟᱱᱟ ᱯᱮ᱾ ᱟᱪᱪᱷᱟ, ᱟᱹᱞᱤᱧᱟᱜ ᱰᱤᱯᱤ ᱠᱷᱚᱱ ᱯᱷᱳᱴᱳ ᱦᱟᱛᱟᱣ ᱠᱟᱛᱮ ᱟᱹᱵᱤᱱ ᱪᱮᱫ ᱥᱟᱵᱤᱛ ᱥᱟᱱᱟᱭᱮᱫ ᱵᱤᱱᱟ ᱡᱮ ᱡᱚᱜᱚᱛ ᱫᱚᱭ ᱫᱚᱥ ᱟᱠᱟᱫᱼᱟ ᱢᱮᱱᱛᱮ? ᱤᱧ ᱚᱲᱟᱜ ᱨᱤᱱᱤᱡ ᱦᱚᱲ ᱠᱟᱹᱱᱟᱹᱧ, ᱤᱧ ᱵᱟᱹᱧ ᱵᱟᱲᱟᱭᱟ, ᱟᱨ ᱟᱯᱮ ᱪᱤᱠᱟᱹ ᱛᱮᱯᱮ ᱵᱟᱲᱟᱭᱟ ᱚᱲᱟᱜ ᱮ ᱟᱹᱜᱩ ᱞᱮᱫᱮᱭᱟ ᱥᱮ ᱵᱟᱭ ᱟᱹᱜᱩ ᱞᱮᱫᱮᱭᱟ? ᱢᱟᱱᱮ ᱢᱚᱪᱟ ᱨᱮ ᱡᱟᱦᱟᱸ ᱦᱤᱡᱩᱜ ᱠᱟᱱᱟ ᱚᱱᱟ ᱜᱮᱯᱮ ᱨᱚᱲ ᱞᱮᱠᱷᱟᱱ ᱜᱮ ᱦᱩᱭᱩᱜᱼᱟ ᱥᱮ ᱪᱮᱫ? ᱟᱨ ᱟᱯᱮ ᱡᱟᱦᱟᱸᱭ ᱠᱚᱯᱮ ᱞᱟᱹᱭᱮᱫ ᱛᱟᱦᱮᱸᱫ ᱡᱮ ᱩᱱᱤ ᱫᱚ ᱤᱧ ᱵᱚᱠᱚᱧ ᱠᱩᱲᱤ ᱠᱟᱱᱟᱭ, ᱚᱱᱟ ᱫᱚ ᱟᱯᱮᱭᱟᱜ ᱵᱷᱩᱞ ᱛᱟᱯᱮ᱾ ᱩᱱᱤ ᱠᱩᱲᱤ ᱟᱡ ᱫᱤᱫᱤ ᱟᱞᱮ ᱟᱹᱛᱩ ᱨᱮᱠᱚ ᱡᱟᱶᱟᱭ ᱟᱠᱟᱫᱮᱭᱟ, ᱚᱱᱠᱟᱛᱮ ᱩᱱᱠᱤᱱᱟᱜ ᱫᱚ ᱥᱟᱸᱜᱟᱛ ᱥᱟᱹᱜᱟᱹᱭ ᱦᱩᱭᱩᱜ ᱛᱟᱹᱠᱤᱱᱟ᱾ ᱥᱟᱢᱟᱱᱱᱚ ᱢᱤᱫᱴᱟᱝ ᱯᱷᱳᱴᱳ ᱯᱳᱥᱴ ᱠᱷᱟᱹᱛᱤᱨ ᱩᱱ ᱢᱟᱨᱟᱝ ᱠᱚᱱᱴᱨᱳᱵᱷᱟᱨᱥᱤ᱾ ᱟᱹᱞᱤᱧ ᱞᱤᱧ ᱟᱥᱚᱜ ᱠᱟᱱᱟ ᱡᱟᱛᱮ ᱱᱚᱣᱟ ᱠᱚᱱᱴᱨᱳᱵᱷᱟᱨᱥᱤ ᱫᱚ ᱱᱚᱰᱮ ᱜᱮ ᱢᱩᱪᱟᱹᱫ ᱠᱚᱜ ᱞᱮᱱᱟ᱾ ᱟᱨ ᱱᱚᱣᱟ ᱫᱚ ᱱᱚᱰᱮ ᱜᱮ ᱵᱩᱡᱷᱟᱹᱜ ᱠᱟᱱᱟ, ᱤᱧᱤᱡ ᱦᱚᱲ ᱟᱯᱮ ᱫᱩᱥᱤ ᱥᱟᱵᱤᱛ ᱞᱟᱹᱜᱤᱫ ᱯᱮ ᱪᱷᱩᱴᱟᱹᱣ ᱠᱟᱱᱟ᱾ ᱟᱨ ᱡᱟᱦᱟᱸᱭ ᱡᱟᱦᱟᱸᱭ ᱠᱚᱣᱟᱜ ᱰᱟᱣᱩᱴ ᱛᱟᱦᱮᱸ ᱠᱟᱱᱟ, ᱱᱚᱣᱟ ᱵᱷᱤᱰᱤᱭᱳ ᱨᱮᱜᱮ ᱠᱞᱤᱭᱟᱨ ᱮᱱᱟ᱾ ᱟᱨ ᱱᱚᱣᱟ ᱮᱲᱮ ᱠᱚᱞ ᱨᱮᱠᱚᱨᱰᱤᱝ ᱟᱞᱚᱯᱮ ᱵᱷᱟᱭᱨᱟᱞᱟ, ᱟᱨ ᱵᱟᱠᱷᱟᱱ ᱠᱷᱩᱵ ᱜᱮ ᱠᱷᱟᱨᱟᱯ ᱦᱩᱭᱩᱜᱼᱟ᱾ ᱟᱨ ᱟᱹᱵᱤᱱ ᱴᱨᱮᱱᱰ ᱵᱚᱭ, ᱟᱹᱵᱤᱱ ᱫᱚ ᱦᱚᱧᱦᱟᱨ ᱞᱮᱠᱟᱞᱤᱧ ᱢᱟᱱᱟᱣ ᱞᱮᱫ ᱵᱤᱱᱟ, ᱢᱮᱱᱠᱷᱟᱱ ᱟᱹᱵᱤᱱ ᱟᱞᱮ ᱥᱟᱞᱟᱜ ᱵᱤᱥᱥᱟᱥ ᱜᱷᱟᱛᱚᱠᱚᱛᱟ ᱵᱤᱱ ᱠᱚᱨᱟᱣ ᱠᱮᱫᱟ᱾ ᱟᱨ ᱚᱠᱟ ᱟᱹᱞᱤᱧᱟᱜ ᱵᱟᱝ ᱠᱟᱱᱟ, ᱚᱱᱟ ᱟᱹᱵᱤᱱ ᱮᱰᱤᱴ ᱠᱟᱛᱮ ᱵᱤᱱ ᱟᱲᱟᱜ ᱠᱮᱫᱟ᱾ ᱛᱤᱱᱟᱹᱝ ᱯᱚᱭᱥᱟ ᱵᱤᱱ ᱮᱢ ᱞᱮᱜᱼᱟ ᱱᱚᱣᱟ ᱠᱚᱞ ᱨᱮᱠᱚᱨᱰᱤᱝ ᱵᱮᱱᱟᱣ ᱞᱟᱹᱜᱤᱫ? ᱥᱮ ᱱᱚᱣᱟ ᱫᱚ ᱚᱠᱚᱭ ᱵᱤᱱ ᱵᱮᱱᱟᱣ ᱦᱚᱪᱚ ᱞᱮᱫᱮᱭᱟ? ᱥᱮ ᱟᱹᱞᱤᱧ ᱞᱮᱠᱟᱱ ᱵᱚᱭᱮᱥᱟᱱ ᱦᱚᱲ ᱯᱚᱭᱥᱟ ᱮᱢ ᱠᱟᱛᱮ ᱱᱚᱣᱟ ᱫᱚᱵᱤᱱ ᱵᱮᱱᱟᱣ ᱦᱚᱪᱚ ᱟᱠᱟᱫᱮᱭᱟ? ᱟᱨ ᱮᱠᱴᱤᱝ ᱢᱟ ᱯᱩᱨᱟᱹ ᱵᱷᱟᱜᱤ ᱜᱮ ᱫᱟᱲᱮᱭᱟᱜ ᱠᱟᱱᱟᱭ᱾ ᱩᱱᱤ ᱫᱚ ᱥᱟᱱᱛᱟᱲ ᱨᱮᱫᱚ ᱵᱟᱝ, ᱩᱱᱤ ᱫᱚ ᱵᱚᱞᱤᱣᱩᱰ ᱨᱮ ᱪᱟᱱᱥ ᱧᱟᱢ ᱫᱚᱨᱠᱟᱨ ᱠᱟᱱ ᱛᱟᱦᱮᱸᱫ᱾ ᱡᱷᱚᱛᱚ ᱯᱮ ᱵᱟᱲᱟᱭ ᱠᱮᱫᱟ ᱚᱠᱟ ᱫᱚ ᱥᱟᱹᱨᱤ ᱟᱨ ᱚᱠᱟ ᱫᱚ ᱠᱷᱟᱹᱞᱤ᱾ ᱱᱤᱛᱚᱜ ᱫᱚ ᱟᱯᱮ ᱜᱮ ᱵᱤᱪᱟᱹᱨ ᱯᱮ, ᱟᱨ ᱚᱠᱚᱭ ᱫᱚ ᱥᱟᱹᱨᱤ ᱨᱚᱲ ᱮᱫᱟ ᱟᱨ ᱚᱠᱚᱭ ᱫᱚ ᱠᱷᱟᱹᱞᱤ᱾ ᱟᱨ ᱟᱯᱮ ᱜᱮ ᱵᱤᱪᱟᱹᱨ ᱜᱚᱴᱟ ᱠᱟᱛᱮ ᱥᱟᱯᱳᱨᱴ ᱠᱤᱱ ᱯᱮ᱾ ᱤᱧ ᱫᱚ ᱱᱚᱣᱟ ᱫᱚ ᱵᱟᱹᱧ ᱢᱮᱱ ᱮᱫᱟ ᱡᱮ ᱴᱨᱮᱱᱰ ᱵᱚᱭ ᱟᱞᱚᱯᱮ ᱥᱟᱯᱳᱨᱴ ᱮᱭᱟ᱾ ᱟᱨ ᱟᱯᱮ ᱜᱮ ᱥᱳᱥᱟᱞ ᱢᱤᱰᱤᱭᱟ ᱨᱮ ᱵᱤᱪᱟᱹᱨ ᱜᱚᱴᱟ ᱠᱟᱛᱮ ᱟᱯᱮ ᱜᱮ ᱧᱮᱞ ᱯᱮ᱾ ᱟᱨ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱞᱳ᱾ ᱦᱮᱞᱳ᱾ ᱦᱮᱸ᱾ ᱞᱟᱹᱭ ᱟᱹᱞᱤᱧ, ᱟᱹᱞᱤᱧ ᱫᱚ ᱡᱚᱜᱚᱛ ᱵᱟᱹᱦᱩ ᱞᱤᱧ ᱞᱟᱹᱭᱮᱫᱟ, ᱦᱮᱸ᱾ ᱚ ᱦᱚᱸ, ᱦᱮᱸ, ᱦᱮᱸ, ᱞᱟᱹᱭ ᱵᱤᱱ ᱢᱟ᱾ ᱟᱪᱪᱷᱟ, ᱦᱚᱞᱟ ᱫᱚ ᱠᱟᱹᱴᱤᱡ ᱵᱤᱱ ᱧᱩ ᱵᱟᱲᱟ ᱞᱮᱫᱟ, ᱦᱮᱸ? ᱚᱱᱟ ᱠᱚᱫᱚ ᱵᱟᱲᱟᱭ ᱜᱮᱭᱟᱵᱤᱱ ᱪᱮᱫ ᱱᱟᱦᱟᱜ, ᱟᱞᱮ ᱫᱚ ᱥᱟᱱᱛᱟᱲ ᱠᱟᱱᱟᱞᱮ, ᱵᱩᱡᱷᱟᱹᱣ᱾ ᱦᱳᱭ, ᱚᱱᱟ ᱢᱟᱞᱤᱧ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱵᱟᱹᱲᱤᱡ ᱫᱚ ᱵᱟᱹᱞᱤᱧ ᱢᱚᱱᱮᱭᱮᱫᱟ᱾ ᱟᱪᱪᱷᱟ, ᱟᱹᱵᱤᱱ ᱞᱟᱹᱭ ᱵᱤᱱ ᱥᱮ᱾ ᱞᱟᱹᱭ ᱵᱤᱱ, ᱞᱟᱹᱭ ᱵᱤᱱ᱾ ᱟᱹᱵᱤᱱ ᱫᱚ ᱡᱚᱜᱚᱛ ᱵᱟᱯᱮ ᱵᱮᱯᱟᱨ ᱢᱟᱵᱤᱱ ᱵᱟᱲᱟᱭ ᱜᱮᱭᱟ᱾ ᱦᱮᱸ ᱛᱚ, ᱟᱫᱚ ᱞᱟᱹᱭ ᱵᱤᱱ ᱟᱫᱚ᱾ ᱟᱸᱡᱚᱢ ᱵᱤᱱ, ᱱᱚᱝᱠᱟ ᱡᱩᱫᱤ ᱠᱟᱹᱢᱤᱭᱮᱫᱟ ᱱᱩᱭ ᱠᱩᱲᱤ ᱜᱤᱫᱽᱨᱟᱹ ᱡᱮ ᱢᱤᱫᱴᱟᱝ ᱵᱟᱹᱦᱩ ᱛᱟᱦᱮᱱ ᱛᱩᱞᱩᱡ ᱢᱤᱫᱴᱟᱝ ᱥᱚᱝᱥᱟᱨ ᱨᱮ ᱪᱷᱟᱨᱠᱷᱟᱨ ᱮᱫᱟ, ᱯᱷᱮᱨ ᱟᱹᱞᱤᱧ ᱮᱠᱞᱟ ᱠᱷᱟᱱ ᱫᱚ ᱚᱱᱟ ᱫᱚ ᱟᱹᱞᱤᱧ ᱫᱚ ᱵᱟᱹᱞᱤᱧ ᱞᱟᱹᱭ ᱜᱮᱭᱟ᱾ ᱯᱷᱮᱨ ᱜᱤᱫᱽᱨᱟᱹ ᱵᱟᱨᱭᱟ ᱵᱟᱨᱭᱟ ᱦᱩᱰᱤᱧ ᱦᱩᱰᱤᱧ ᱠᱤᱱ ᱢᱮᱱᱟᱜ ᱠᱤᱱᱟ, ᱩᱱᱠᱤᱱ ᱱᱤᱭᱮ ᱜᱮᱛᱚ ᱞᱤᱧ ᱪᱤᱱᱛᱟᱹᱭᱮᱫᱟ, ᱟᱹᱞᱤᱧ ᱮᱠᱞᱟ ᱠᱷᱟᱱ ᱫᱚ ᱵᱟᱹᱞᱤᱧ ᱪᱤᱱᱛᱟᱹ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱵᱤᱱ ᱨᱟᱜᱟ, ᱛᱷᱤᱨᱚᱜ ᱵᱤᱱ᱾ ᱦᱮᱸ ᱛᱚ, ᱟᱫᱚ ᱞᱟᱹᱭ ᱵᱤᱱ ᱟᱫᱚ᱾ ᱨᱮᱠᱚᱨᱰᱮᱫ ᱵᱤᱱ ᱯᱟᱞᱮᱫ? ᱵᱟᱝ, ᱨᱮᱠᱚᱨᱰ ᱠᱟᱛᱮ ᱪᱮᱫ ᱞᱤᱧ ᱞᱟᱹᱭᱟ, ᱧᱟᱢᱟ ᱟᱯᱮ ᱤᱭᱩᱴᱩᱵᱽ ᱠᱷᱟᱱ ᱫᱚ᱾ ᱛᱚ ᱟᱹᱞᱤᱧ ᱪᱮᱫ ᱞᱤᱧ ᱪᱤᱠᱟᱹᱭᱟ? ᱟᱹᱵᱤᱱ ᱥᱟᱦᱚᱥ ᱠᱟᱛᱮ ᱡᱩᱫᱤ ᱵᱟᱹᱵᱤᱱ ᱞᱟᱹᱭᱟ ᱟᱹᱵᱤᱱᱟᱜ ᱫᱩᱠ, ᱛᱟᱦᱚᱞᱮ ᱠᱷᱟᱱ ᱫᱚ ᱟᱹᱞᱤᱧ ᱪᱮᱫ ᱠᱟᱛᱮ ᱞᱤᱧ ᱞᱟᱹᱭ ᱫᱟᱲᱮᱭᱟᱜᱼᱟ, ᱞᱟᱹᱭ ᱵᱤᱱ ᱥᱮ? ᱟᱹᱞᱤᱧ ᱦᱚᱸᱞᱤᱧ ᱠᱷᱚᱡᱚᱜ ᱠᱟᱱᱟ ᱡᱟᱛᱮ ᱟᱹᱞᱤᱧ ᱦᱚᱸᱞᱤᱧ ᱞᱟᱹᱭ ᱫᱟᱲᱮᱭᱟᱜ ᱢᱟ, ᱟᱡᱟᱜ ᱡᱟᱦᱟᱸᱴᱟᱜ ᱵᱟᱭᱳᱰᱟᱴᱟ ᱚᱱᱟᱞᱤᱧ ᱜᱚᱴᱟᱞᱤᱧ ᱯᱟᱥᱱᱟᱣ ᱫᱟᱲᱮᱭᱟᱜ ᱢᱟ, ᱵᱟᱹᱞᱤᱧ ᱫᱟᱲᱮᱭᱟᱜᱼᱟ᱾ ᱚᱱᱟ ᱟᱹᱵᱤᱱ ᱛᱟᱭᱚᱢᱮᱫᱼᱟ ᱵᱤᱱ, ᱱᱤᱛᱚᱜ ᱫᱷᱟᱹᱵᱤᱡ ᱛᱮᱦᱚᱸ ᱪᱮᱫ ᱦᱚᱸ ᱵᱟᱹᱵᱤᱱ ᱪᱤᱠᱟᱹᱭᱮᱫ᱾ ᱟᱪᱪᱷᱟ, ᱟᱫᱚ ᱟᱹᱞᱤᱧ ᱫᱚ, ᱟᱪᱪᱷᱟ, ᱟᱹᱞᱤᱧᱟᱜ ᱟᱡᱟᱜ ᱤᱭᱩᱴᱩᱵᱽ ᱨᱮᱢᱟ ᱵᱟᱝ ᱜᱟᱱᱚᱜ ᱠᱟᱱᱟ, ᱛᱚ ᱟᱯᱮ ᱠᱚᱣᱟᱜ ᱜᱮᱛᱚ ᱜᱚᱲᱚ ᱥᱚᱯᱚᱦᱚᱫ, ᱟᱯᱮ ᱜᱮᱛᱚ ᱱᱤᱛᱚᱜ ᱪᱮᱛᱟᱱ ᱥᱮᱫ ᱨᱮ ᱢᱮᱱᱟᱜ ᱯᱮᱭᱟ, ᱟᱯᱮᱭᱟᱜ ᱨᱮᱜᱮ ᱛᱚ ᱵᱷᱟᱭᱨᱟᱞ, ᱛᱚᱵᱮ ᱪᱮᱫ ᱪᱤᱠᱟᱹ? ᱟᱪᱪᱷᱟ, ᱟᱸᱡᱚᱢ ᱵᱤᱱ ᱥᱮ, ᱠᱟᱛᱷᱟ ᱫᱚ ᱦᱩᱭᱩᱜ ᱠᱟᱱᱟ, ᱟᱹᱵᱤᱱ ᱡᱩᱫᱤ ᱠᱟᱹᱴᱤᱡ ᱵᱟᱹᱵᱤᱱ ᱩᱰᱩᱠ ᱞᱮᱱᱠᱷᱟᱱ, ᱟᱹᱞᱤᱧ ᱢᱟᱛᱚ ᱢᱮᱱᱟᱜ ᱞᱤᱧᱟ ᱛᱚ, ᱦᱮᱸ ᱥᱮ? ᱦᱳᱭ, ᱟᱫᱚ? ᱟᱫᱚ ᱟᱪᱪᱷᱟ, ᱰᱤᱴᱮᱞᱥ ᱞᱤᱧ ᱞᱟᱹᱭ ᱟᱵᱤᱱ ᱠᱟᱱᱟ, ᱨᱮᱠᱚᱨᱰ ᱫᱚ ᱟᱞᱚᱵᱤᱱ ᱨᱮᱠᱚᱨᱰᱟ, ᱵᱩᱡᱷᱟᱹᱣ? ᱵᱟᱝ, ᱪᱮᱫ ᱨᱮᱠᱚᱨᱰ ᱠᱟᱛᱮ ᱪᱮᱫ ᱦᱩᱭᱩᱜ ᱛᱟᱹᱞᱤᱧᱟ? ᱰᱤᱴᱮᱞᱥ ᱞᱟᱹᱭ ᱵᱤᱱ ᱥᱮ᱾ ᱟᱪᱪᱷᱟ, ᱛᱤᱥ ᱠᱷᱚᱱᱟᱜ ᱟᱫ ᱟᱠᱟᱱᱟ ᱞᱟᱹᱭ ᱵᱤᱱ ᱥᱮ? ᱵᱩᱫᱷᱵᱟᱨ ᱥᱮᱛᱟᱜ ᱠᱷᱚᱱᱟᱜ, ᱵᱩᱫᱷᱵᱟᱨ ᱥᱮᱛᱟᱜ ᱜᱮ ᱦᱚᱭᱛᱳ᱾ ᱟᱪᱪᱷᱟ, ᱟᱪᱪᱷᱟ᱾ ᱟᱹᱵᱤᱱ ᱴᱷᱮᱱ ᱠᱤᱱ ᱪᱟᱞᱟᱣ ᱞᱮᱱᱟ? ᱦᱮᱡ ᱞᱮᱱᱟ ᱠᱤᱱ, ᱦᱮᱡ ᱫᱚ ᱚᱲᱟᱜ ᱫᱚ ᱵᱟᱹᱠᱤᱱ ᱦᱮᱡ ᱟᱠᱟᱱᱟ, ᱡᱮᱦᱮᱛᱩ ᱥᱴᱟᱯ ᱨᱩᱢ ᱮ ᱛᱮᱭᱟᱨ ᱠᱟᱫᱟ ᱛᱚ ᱦᱟᱱᱮ ᱦᱟᱱᱛᱮ ᱨᱮ, ᱦᱮᱸ᱾ ᱦᱮᱸ᱾ ᱚᱸᱰᱮ ᱛᱚ ᱟᱹᱞᱤᱧ ᱦᱚᱸ ᱞᱟᱦᱟ ᱠᱷᱚᱱ ᱜᱮ ᱞᱟᱹᱭᱟᱫ ᱞᱤᱧ ᱛᱟᱦᱮᱸᱜᱼᱟ, ᱛᱚ ᱞᱟᱦᱟ ᱠᱷᱚᱱ ᱫᱚ ᱟᱹᱞᱤᱧ ᱫᱚ ᱛᱚᱵᱩ ᱨᱮᱦᱚᱸ ᱫᱚᱞᱤᱧ ᱞᱟᱹᱭᱟ, ᱜᱤᱫᱽᱨᱟᱹ ᱢᱤᱫᱽᱨᱟᱹ ᱢᱮᱱᱟᱜ ᱠᱚᱣᱟ, ᱯᱟᱞᱮ ᱢᱟᱭᱟ ᱫᱚ ᱵᱩᱡᱷᱟᱹᱣ ᱜᱮᱭᱟ, ᱵᱟᱝ ᱟᱹᱞᱤᱧ ᱞᱟᱹᱭ ᱟᱫᱮ ᱛᱟᱦᱮᱸᱜ, ᱢᱟᱱᱟ ᱞᱮᱫᱮ ᱜᱮᱭᱟ ᱞᱤᱧ, ᱱᱚᱝᱠᱟᱱᱟᱜ ᱫᱚ ᱱᱚᱝᱠᱟ ᱢᱮ, ᱟᱨᱮ ᱵᱟᱨᱮ ᱡᱟ ᱦᱩᱭ ᱠᱟᱱᱟ ᱦᱩᱭ ᱠᱟᱱᱟ, ᱟᱨ ᱱᱤᱛᱚᱜ ᱫᱚ ᱵᱟᱫ ᱠᱟᱜ ᱢᱮ, ᱚᱱᱠᱟ ᱞᱤᱧ ᱞᱟᱹᱭ ᱟᱫᱮ ᱛᱟᱦᱮᱸᱜ᱾ ᱛᱚ ᱯᱷᱮᱨ ᱡᱩᱫᱤ ᱚᱲᱟᱜ ᱫᱷᱟᱨᱮ ᱟᱹᱜᱩᱭᱟ, ᱜᱤᱫᱽᱨᱟᱹ ᱢᱮᱱᱟᱜ ᱠᱤᱱᱟ ᱴᱩᱠᱩ ᱠᱟᱹᱴᱤᱡ ᱠᱟᱹᱴᱤᱡ ᱠᱤᱱ, ᱡᱩᱫᱤ ᱟᱹᱞᱤᱧ ᱮᱠᱞᱟ ᱞᱤᱧ ᱛᱟᱦᱮᱸ ᱠᱚᱜᱼᱟ ᱥᱮ, ᱟᱹᱞᱤᱧ ᱱᱚᱣᱟ ᱨᱮᱱᱟᱜ ᱫᱚ ᱠᱳᱱᱳ ᱤᱭᱟᱹ ᱵᱟᱹᱞᱤᱧ ᱦᱟᱛᱟᱣ ᱠᱮᱭᱟ, ᱮᱠᱥᱮᱱ ᱵᱟᱹᱞᱤᱧ ᱦᱟᱛᱟᱣ ᱠᱮᱭᱟ᱾ ᱛᱚ ᱟᱹᱵᱤᱱ ᱚᱱᱟ ᱢᱚᱛᱞᱚᱵ ᱛᱮ ᱪᱮᱫ ᱵᱤᱱ ᱞᱟᱹᱭᱫᱟ? ᱟᱹᱵᱤᱱ ᱡᱩᱫᱤ ᱵᱤᱱ ᱞᱟᱹᱭᱟ ᱯᱷᱮᱥ ᱠᱟᱛᱮ ᱵᱷᱤᱰᱤᱭᱳ ᱵᱮᱱᱟᱣ ᱠᱟᱛᱮ ᱡᱩᱫᱤ ᱞᱤᱧ ᱵᱷᱮᱡᱟ ᱵᱤᱱᱟ ᱦᱳᱣᱟᱴᱥᱮᱯ ᱛᱮ, ᱟᱹᱵᱤᱱ ᱵᱤᱱ ᱟᱲᱟᱜ ᱞᱮᱠᱷᱟᱱ ᱫᱚ ᱵᱟᱝ ᱜᱟᱱᱚᱜᱼᱟ? ᱦᱚᱸ, ᱜᱟᱱᱚᱜ ᱜᱮᱭᱟ, ᱜᱟᱱᱚᱜ ᱜᱮᱭᱟ, ᱜᱟᱱᱚᱜ ᱜᱮᱭᱟ᱾ ᱛᱚ ᱚᱱᱟ ᱵᱮᱯᱟᱨ ᱛᱮ ᱟᱹᱞᱤᱧ ᱞᱤᱧ ᱞᱟᱹᱭᱫᱟ, ᱡᱟᱦᱟᱱᱟᱜ ᱜᱮ ᱞᱤᱜᱟᱞ ᱮᱠᱥᱮᱱ ᱦᱟᱛᱟᱣ ᱦᱩᱭᱩᱜᱼᱟ᱾ ᱟᱡ ᱢᱟ ᱱᱤᱛᱚᱜ ᱩᱱᱤ ᱫᱮᱠᱷᱟᱣ ᱠᱟᱱ ᱛᱮ ᱞᱟᱹᱭᱟᱭ ᱯᱷᱟᱭᱱᱟᱞᱤ ᱵᱟᱯᱞᱟ ᱦᱩᱭᱱᱟ, ᱚᱱᱟᱭ ᱟᱲᱟᱜ ᱟᱠᱟᱫᱟ᱾ ᱦᱮᱸ, ᱟᱹᱞᱤᱧ ᱧᱮᱞᱮᱫᱼᱟ ᱞᱤᱧ᱾ ᱟᱨ ᱟᱸᱡᱚᱢ ᱵᱤᱱ ᱥᱮ, ᱱᱚᱜᱼᱚᱭ ᱡᱮ ᱵᱮᱝᱜᱟᱞᱳᱨ ᱠᱤᱱ ᱥᱮᱴᱮᱨ ᱮᱱᱟ, ᱱᱤᱛᱚᱜ ᱫᱷᱟᱹᱵᱤᱡ ᱛᱮ ᱠᱳᱱᱳ ᱢᱟᱱᱮ ᱯᱷᱳᱱ ᱦᱚᱸ ᱵᱟᱝ ᱟᱹᱞᱤᱧ ᱴᱷᱮᱱ ᱫᱚ᱾ ᱛᱟᱨ ᱢᱟᱱᱮ ᱟᱹᱞᱤᱧ ᱫᱚ, ᱟᱸᱡᱚᱢ ᱵᱤᱱ, ᱟᱹᱞᱤᱧ ᱫᱚ ᱜᱟᱛᱮ ᱵᱚᱞᱛᱮ ᱪᱮᱫ ᱞᱮᱠᱟ ᱵᱟᱲᱟᱭ ᱜᱮᱭᱟ ᱵᱤᱱ, ᱚᱱᱠᱟ ᱫᱚ ᱠᱟᱹᱴᱤᱡ ᱫᱚ ᱛᱟᱦᱮᱱ ᱜᱮᱭᱟ᱾ ᱟᱸᱡᱚᱢ ᱵᱤᱱ, ᱜᱟᱛᱮ ᱨᱮᱫᱚ ᱜᱟᱛᱮ ᱜᱮ᱾ ᱦᱮᱸ, ᱦᱮᱸ᱾ ᱛᱚ ᱟᱹᱵᱤᱱ ᱥᱚᱢᱟᱡᱽ ᱵᱟᱨᱮ ᱛᱮᱵᱤᱱ ᱠᱟᱹᱢᱤᱭᱮᱫᱟ, ᱥᱚᱢᱟᱡᱽ ᱨᱮ ᱨᱳᱥᱴᱟᱨ ᱡᱩᱫᱤ ᱱᱚᱝᱠᱟᱭ ᱜᱟᱹᱞᱛᱤᱭᱟ, ᱛᱚᱵᱮ ᱩᱱᱤ ᱞᱟᱹᱜᱤᱫ ᱯᱟᱯ ᱦᱚᱸ ᱚᱱᱟ ᱫᱚ ᱟᱹᱞᱤᱧ ᱫᱚ ᱥᱟᱯᱳᱨᱴ ᱵᱟᱹᱱᱩᱜ ᱞᱤᱧᱟ ᱚᱱᱠᱟ ᱩᱱᱟᱹᱜ ᱫᱷᱟᱹᱵᱤᱡ ᱫᱚ᱾ ᱛᱚᱵᱮ? ᱵᱟᱲᱟᱭ ᱠᱮᱫ, ᱧᱮᱞ ᱵᱤᱱ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱟᱹᱞᱤᱧ ᱫᱚ ᱚᱱᱮ ᱢᱤᱫ ᱫᱷᱟᱣ ᱜᱮᱞᱤᱧ ᱪᱟᱞᱟᱣ ᱟᱠᱟᱱ ᱛᱟᱦᱮᱸᱫ, ᱟᱹᱵᱤᱱ ᱵᱤᱱ ᱴᱷᱤᱠᱟᱹᱭᱟ, ᱟᱹᱵᱤᱱᱟᱜ ᱛᱤ ᱛᱮ ᱞᱟᱹᱭ ᱜᱟᱱᱚᱜᱼᱟ, ᱥᱚᱲᱮ ᱫᱟᱠᱟ ᱞᱤᱧ ᱡᱚᱢ ᱟᱠᱟᱫᱼᱟ᱾ ᱦᱮᱸ ᱥᱮ ᱵᱟᱝ? ᱢᱤᱫ ᱫᱷᱟᱣ ᱵᱟᱹᱞᱤᱧ ᱪᱟᱞᱟᱣᱟ? ᱦᱳᱭ, ᱟᱸᱡᱚᱢ ᱵᱤᱱ, ᱚᱱᱟ ᱢᱟᱞᱤᱧ ᱵᱩᱡᱷᱟᱹᱣ ᱜᱮᱭᱟ᱾ ᱛᱚ ᱟᱹᱞᱤᱧᱟᱜ ᱢᱤᱫ ᱫᱷᱟᱣ ᱜᱟᱱ ᱵᱟᱹᱲᱤᱡ ᱵᱮᱵᱚᱦᱟᱨ ᱵᱟᱝ, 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 ᱟᱹᱞᱤᱧ ᱫᱚ ᱟᱹᱵᱤᱱᱟᱜ ᱫᱚ ᱪᱮᱫ ᱦᱚᱸ ᱚᱱᱠᱟ ᱵᱟᱹᱞᱤᱧ ᱟᱸᱡᱚᱢ ᱟᱠᱟᱫᱟ᱾ ᱟᱨ ᱪᱮᱫ ᱞᱤᱧ ᱞᱟᱹᱭ ᱟᱵᱤᱱᱟ, ᱟᱨ ᱟᱹᱞᱤᱧ ᱦᱚᱸ ᱵᱟᱭ ᱞᱟᱹᱭ ᱟᱠᱟᱫ ᱞᱤᱧ ᱛᱟᱦᱮᱱᱟ, ᱦᱮᱸ ᱥᱮ, ᱥᱟᱹᱨᱤ ᱯᱟᱹᱛᱭᱟᱹᱜ ᱵᱤᱱ, ᱟᱹᱞᱤᱧ ᱦᱚᱸ ᱵᱟᱭ ᱞᱟᱹᱭ ᱟᱠᱟᱫ ᱞᱤᱧᱟ᱾ ᱟᱨ ᱟᱯᱮ ᱚᱸᱰᱮ ᱚᱠᱚᱭ ᱠᱚ ᱢᱮᱱᱟᱜ ᱟᱠᱟᱫ ᱠᱚᱣᱟ ᱚᱱᱠᱟ, ᱩᱱᱠᱩ ᱦᱚᱸ ᱵᱟᱭ ᱞᱟᱹᱭ ᱟᱠᱟᱫ ᱠᱚᱣᱟ, ᱩᱱᱠᱩ ᱠᱚ ᱛᱟᱭᱚᱢ ᱞᱤᱧ ᱠᱩᱞᱤᱭᱮᱫ ᱠᱚᱫᱚ᱾ ᱦᱳᱭ, ᱦᱳᱭ, ᱦᱳᱭ᱾ ᱟᱫᱚ ᱟᱹᱵᱤᱱ ᱡᱩᱫᱤ ᱥᱴᱮᱯ ᱵᱟᱹᱵᱤᱱ ᱦᱟᱛᱟᱣᱟ, ᱟᱞᱮ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱹᱵᱤᱱᱟᱜ ᱯᱷᱳᱴᱳ ᱥᱟᱶᱛᱮ ᱜᱤᱫᱽᱨᱟᱹ ᱯᱤᱫᱽᱨᱟᱹ ᱚᱱᱠᱟ ᱟᱹᱵᱤᱱ ᱟᱹᱜᱩ ᱠᱚᱵᱤᱱ, ᱚᱱᱠᱟ ᱯᱷᱳᱴᱳ ᱠᱟᱛᱮᱫ, ᱢᱟᱱᱮ ᱯᱷᱳᱴᱳ ᱵᱚᱞᱛᱮ ᱪᱮᱫ ᱞᱮᱠᱟ, ᱠᱮᱢᱮᱨᱟ ᱥᱟᱢᱟᱝ ᱨᱮ ᱨᱚᱲ ᱵᱤᱱ ᱡᱮ ᱱᱩᱭ ᱱᱚᱝᱠᱟ ᱱᱚᱝᱠᱟ ᱠᱟᱛᱮᱫ ᱱᱚᱝᱠᱟ ᱪᱟᱞᱟᱣ ᱠᱟᱱᱟ, ᱛᱚ ᱰᱤᱴᱮᱞᱥ ᱞᱤᱧ ᱞᱟᱹᱭ ᱟᱹᱵᱤᱱ ᱠᱟᱱᱟ, ᱦᱮᱸ ᱥᱮ᱾ ᱟᱫᱚ ᱟᱹᱞᱤᱧ ᱡᱩᱫᱤ ᱚᱱᱠᱟ ᱞᱤᱧ ᱠᱚᱨᱟᱣᱟ, ᱟᱹᱞᱤᱧ ᱪᱮᱫ ᱯᱷᱚᱞ ᱞᱤᱧ ᱧᱟᱢᱟ? ᱯᱷᱚᱞ ᱵᱟᱝ? ᱦᱳᱭ᱾ ᱟᱪᱪᱷᱟ, ᱚᱱᱠᱟ ᱵᱟᱹᱵᱤᱱ ᱠᱚᱨᱟᱣ ᱠᱷᱟᱱ ᱫᱚ, ᱪᱮᱫ ᱤᱧ ᱞᱟᱹᱭ ᱟᱵᱤᱱᱟ, ᱛᱟᱦᱚᱞᱮ ᱵᱩᱫᱽᱫᱷᱤ ᱫᱤᱥᱟᱹ ᱫᱚ ᱪᱮᱫ ᱞᱤᱧ ᱮᱢ ᱫᱟᱲᱮᱭᱟᱵᱤᱱᱟ? ᱟᱸᱡᱚᱢ ᱵᱤᱱ᱾ ᱟᱹᱵᱤᱱ ᱞᱟᱹᱭ ᱵᱤᱱ, ᱵᱩᱫᱽᱫᱷᱤ ᱫᱤᱥᱟᱹ ᱢᱮᱱ ᱠᱟᱛᱷᱟ ᱢᱟ ᱚᱱᱟᱜᱮ᱾ ᱟᱹᱞᱤᱧ ᱫᱚᱞᱤᱧ ᱠᱷᱚᱡᱚᱜ ᱠᱟᱱ ᱛᱟᱦᱮᱸᱫ ᱟᱹᱞᱤᱧᱤᱡ ᱦᱚᱲ ᱫᱚ ᱟᱹᱞᱤᱧᱤᱡ ᱜᱮ ᱦᱩᱭᱩᱜ ᱢᱟᱭ, ᱤᱱᱟᱹ ᱢᱚᱛᱞᱚᱵ ᱞᱤᱧ ᱠᱷᱚᱡᱚᱜ ᱠᱟᱱᱟ᱾ ᱛᱚ ᱚᱱᱟ ᱵᱟᱨᱮ ᱛᱮ ᱟᱹᱞᱤᱧ ᱪᱮᱫ ᱪᱤᱠᱟᱹ ᱦᱩᱭᱩᱜ ᱛᱟᱹᱞᱤᱧᱟ, ᱟᱹᱞᱤᱧ ᱚᱱᱟ ᱞᱟᱹᱭ ᱟᱹᱞᱤᱧ ᱵᱤᱱ᱾ ᱚᱱᱟ ᱵᱟᱨᱮ ᱛᱮᱫᱚ ᱮᱠ ᱠᱟᱡᱽ ᱵᱤᱱ, ᱟᱸᱡᱚᱢ ᱵᱤᱱ᱾ ᱪᱮᱫ, ᱞᱟᱹᱭ ᱵᱤᱱ᱾ ᱟᱫᱚ ᱪᱮᱫ ᱤᱧ ᱞᱟᱹᱭ ᱟᱵᱤᱱᱟ, ᱛᱷᱟᱱᱟ ᱨᱮ ᱰᱟᱭᱨᱤ ᱜᱚᱫ ᱠᱟᱜ ᱵᱤᱱ ᱟᱨ ᱪᱮᱫ᱾ ᱛᱷᱟᱱᱟ ᱨᱮᱫᱚ ᱨᱮᱠᱚᱨᱰ ᱢᱮᱱᱟᱜ ᱛᱟᱭᱟ, ᱟᱹᱞᱤᱧ ᱡᱩᱫᱤ ᱞᱤᱧ ᱰᱟᱭᱨᱤᱭᱟ ᱥᱮ ᱵᱷᱟᱹᱜᱤ ᱞᱮᱠᱟ ᱠᱚ ᱡᱷᱩᱞᱟᱹᱣᱮᱭᱟ, ᱟᱲᱟᱜ ᱦᱚᱸ ᱵᱟᱠᱚ ᱟᱲᱟᱜ ᱮᱭᱟ᱾ ᱚᱱᱟ ᱦᱚᱸ ᱡᱷᱟᱢᱮᱞᱟ ᱵᱮᱯᱟᱨ ᱠᱟᱱᱟ᱾ ᱟᱨ ᱱᱤᱛᱚᱜ ᱮᱢᱚᱱ ᱡᱟᱭᱜᱟ ᱨᱮ ᱯᱷᱟᱸᱥᱟᱣ ᱠᱟᱱᱟ, ᱵᱟᱲᱟᱭ ᱠᱮᱫ ᱵᱤᱱ, ᱢᱟᱱᱮ ᱱᱤᱛᱚᱜ ᱟᱸᱡᱚᱢ ᱵᱤᱱ ᱥᱮ, ᱰᱤᱴᱮᱞᱥ ᱟᱸᱡᱚᱢ ᱵᱤᱱ, ᱞᱤᱧ ᱞᱟᱹᱭ ᱟᱵᱤᱱ ᱠᱟᱱᱟᱞᱤᱧ᱾ ᱢᱟᱱᱮ ᱡᱚᱜᱚᱛᱯᱚᱛᱤ ᱫᱚ ᱞᱟᱹᱭᱫᱟᱭ ᱟᱡᱟᱜ ᱵᱮᱯᱟᱨ ᱛᱮᱜᱮ, ᱦᱮᱸ ᱥᱮ? ᱦᱮᱸ᱾ ᱟᱹᱵᱤᱱ ᱵᱟᱯᱞᱟ ᱯᱚᱨᱮ, ᱢᱟᱱᱮ 2 ᱥᱮᱨᱢᱟ ᱥᱮ 3 ᱥᱮᱨᱢᱟ ᱯᱚᱨᱮ ᱠᱷᱚᱱ ᱜᱮ ᱩᱱᱤ ᱠᱩᱲᱤ ᱥᱟᱞᱟᱜ ᱫᱚ ᱨᱚᱯᱚᱲᱟᱭ᱾ ᱦᱮᱸ᱾ ᱟᱫᱚ ᱟᱹᱵᱤᱱ ᱵᱤᱱ ᱫᱷᱚᱨᱟᱣ ᱞᱮᱫᱮᱭᱟ ᱥᱮ ᱵᱟᱝᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱛᱚᱵᱮ ᱵᱟᱝᱟ, ᱵᱟᱝᱟ, ᱵᱟᱹᱞᱤᱧ ᱫᱷᱚᱨᱟᱣ ᱠᱟᱫᱮᱭᱟ᱾ ᱟᱪᱪᱷᱟ, ᱴᱷᱤᱠ ᱜᱮᱭᱟ, ᱠᱳᱱᱳ ᱵᱮᱯᱟᱨ ᱵᱟᱝ ᱠᱟᱱᱟ᱾ ᱟᱪᱪᱷᱟ, ᱟᱹᱞᱤᱧ ᱵᱟᱯᱞᱟ 2 ᱥᱮᱨᱢᱟ 3 ᱥᱮᱨᱢᱟ ᱯᱚᱨᱮ ᱢᱟ ᱟᱹᱞᱤᱧ ᱢᱟ ᱵᱟᱦᱨᱮ ᱨᱮᱜᱮ ᱞᱤᱧ ᱛᱟᱦᱮᱸ ᱠᱟᱱᱟ᱾ 16 ᱥᱟᱞ ᱨᱮ ᱡᱩᱫᱤ ᱞᱤᱧ ᱵᱟᱯᱞᱟ ᱟᱠᱟᱱᱟ, ᱦᱮᱸ? ᱦᱮᱸ, ᱦᱮᱸ᱾ 16, 17, 18, 19, 20 ᱥᱟᱞ ᱨᱮᱞᱤᱧ ᱨᱩᱣᱟᱹᱲ ᱦᱮᱡ ᱟᱠᱟᱱᱟ᱾ 20 ᱥᱟᱞ ᱨᱮ ᱠᱩᱲᱤ ᱜᱤᱫᱽᱨᱟᱹ ᱦᱩᱭ ᱟᱠᱟᱱ ᱛᱟᱹᱞᱤᱧᱟ, ᱦᱮᱸ? ᱛᱚ 20 ᱥᱟᱞ ᱨᱮ ᱡᱩᱫᱤ ᱠᱩᱲᱤ ᱜᱤᱫᱽᱨᱟᱹ ᱦᱩᱭ ᱟᱠᱟᱱ ᱛᱟᱹᱞᱤᱧᱟ, ᱛᱚ ᱟᱡ ᱥᱟᱞᱟᱜ ᱫᱚ ᱛᱤᱥ ᱠᱷᱚᱱ ᱪᱤᱱᱦᱟᱹᱯ ᱦᱩᱭ ᱜᱚᱫ ᱮᱱᱟ? ᱵᱟᱝ, ᱩᱱᱫᱤᱱ ᱫᱚ ᱥᱮᱭᱟᱨ ᱵᱟᱲᱟᱭ ᱜᱮᱭᱟ, ᱛᱟᱨᱯᱚᱨᱮ ᱟᱨᱚ ᱢᱤᱫᱴᱟᱝ ᱦᱩᱰᱤᱧ ᱜᱤᱫᱽᱨᱟᱹ ᱢᱮᱱᱟᱭ ᱛᱟᱹᱵᱤᱱᱟ, ᱚᱱᱟ ᱦᱚᱸ ᱥᱮᱭᱟᱨ ᱜᱮᱭᱟ ᱥᱮᱭᱟᱨ ᱫᱚ᱾ ᱦᱮᱸ ᱥᱮ, ᱡᱚᱠᱷᱚᱱ ᱟᱡ ᱦᱚᱥᱯᱤᱴᱟᱞ ᱮ ᱪᱟᱞᱟᱜ ᱠᱟᱱᱟ, ᱩᱱ ᱥᱚᱢᱚᱭ ᱠᱟᱹᱴᱤᱡ ᱮ ᱯᱷᱳᱱ ᱵᱟᱲᱟ ᱞᱮᱫ ᱛᱟᱦᱮᱸᱜᱼᱟ, ᱞᱟᱹᱭᱟ ᱱᱚᱝᱠᱟ ᱱᱚᱝᱠᱟ ᱠᱚᱲᱟ ᱜᱤᱫᱽᱨᱟᱹ ᱦᱩᱭ ᱟᱠᱟᱱ ᱛᱤᱧᱟᱹ, ᱦᱮᱸ ᱥᱮ᱾ ᱛᱟᱨᱯᱚᱨᱮ ᱤᱱᱟᱹᱜ ᱚᱱᱠᱟ ᱫᱚ ᱵᱷᱟᱹᱜᱤ ᱫᱚ ᱵᱟᱝ ᱨᱚᱯᱚᱲ ᱦᱩᱭᱩᱜ ᱜᱮᱭᱟ ᱩᱱᱤ ᱥᱟᱞᱟᱜ ᱫᱚ, ᱦᱮᱸ ᱥᱮ᱾ ᱟᱫᱚ ᱟᱨ ᱛᱚᱵᱮ ᱩᱱ ᱥᱚᱢᱚᱭ ᱡᱩᱫᱤ ᱥᱮᱭᱟᱨ ᱞᱮᱫ ᱛᱟᱦᱮᱸ ᱠᱷᱟᱱ ᱫᱚ, ᱛᱚᱵᱮ ᱱᱚᱣᱟ ᱫᱚ ᱩᱱᱫᱤᱱ ᱨᱮᱱᱟᱜ ᱠᱟᱨᱵᱟᱨ᱾ ᱵᱟᱝᱟ, ᱩᱱ ᱥᱚᱢᱚᱭ ᱫᱚ ᱟᱹᱞᱤᱧ ᱫᱚ ᱱᱚᱣᱟ ᱠᱚ ᱠᱟᱛᱷᱟ ᱜᱮ ᱵᱟᱹᱞᱤᱧ ᱟᱸᱡᱚᱢ ᱟᱠᱟᱫᱟ᱾ ᱟᱹᱵᱤᱱ ᱧᱮᱞ ᱵᱤᱱ, ᱟᱹᱵᱤᱱ ᱠᱷᱩᱫ ᱛᱚ ᱱᱩᱭ ᱟᱹᱵᱤᱱᱤᱡ ᱡᱟᱦᱟᱸᱭ ᱦᱚᱧᱦᱟᱨ ᱢᱮ, ᱦᱮᱸ᱾ ᱛᱟᱞᱟᱝ ᱠᱷᱚᱱᱮ ᱵᱟᱯᱞᱟ ᱟᱠᱟᱱᱟ ᱛᱚ? ᱦᱮᱸ, ᱦᱮᱸ᱾ ᱟᱹᱞᱤᱧ ᱦᱚᱸᱛᱚ ᱚᱸᱰᱮ ᱜᱮ ᱛᱟᱹᱞᱤᱧ ᱱᱟᱹᱭᱦᱟᱹᱨ, ᱟᱹᱞᱤᱧ ᱛᱚ ᱵᱟᱹᱞᱤᱧ ᱵᱟᱲᱟᱭ ᱟᱠᱟᱫᱼᱟ ᱥᱮ᱾ ᱛᱟᱨᱯᱚᱨ ᱩᱱᱤ ᱡᱟᱦᱟᱸᱭ ᱥᱚᱢᱚᱨᱡᱤᱛ ᱵᱤᱱ ᱧᱮᱞ ᱟᱠᱟᱫᱮᱭᱟ ᱛᱚ? ᱦᱳᱭ, ᱦᱮᱸ, ᱴᱷᱤᱠᱟᱹᱭ ᱜᱮᱭᱟᱞᱤᱧ᱾ ᱦᱮᱸ, ᱩᱱᱤ ᱦᱚᱸ ᱵᱟᱭ ᱞᱟᱹᱭ ᱠᱟᱣᱫᱮᱭᱟ᱾ ᱟᱪᱪᱷᱟ, ᱦᱳᱭ, ᱚᱱᱟ ᱫᱚ ᱵᱟᱠᱷᱟᱡ ᱡᱟᱦᱟᱸᱭᱮᱱ ᱜᱮ᱾ ᱟᱫᱚ ᱚᱱᱟ ᱢᱟ ᱦᱳᱭ, ᱟᱫᱚ ᱛᱚᱵᱮ ᱟᱹᱵᱤᱱ ᱪᱮᱫ ᱵᱤᱱ ᱢᱚᱱᱮᱭᱟ, ᱱᱩᱭ ᱠᱩᱲᱤ ᱠᱤ ᱱᱩᱭᱮ ᱨᱟᱱ ᱟᱠᱟᱫᱮᱭᱟ? ᱨᱟᱱ ᱠᱚᱫᱚ ᱵᱟᱝᱟ, ᱟᱸᱡᱚᱢ ᱵᱤᱱ᱾ ᱠᱩᱲᱤ ᱫᱚ ᱢᱟᱱᱮ ᱚᱲᱟᱜ ᱠᱷᱚᱱ ᱫᱚᱠᱚ ᱞᱟᱜᱟ ᱟᱠᱟᱫᱮᱭᱟ᱾ ᱟᱠᱚ ᱚᱲᱟᱜ ᱦᱚᱲ ᱢᱟᱠᱚ ᱞᱟᱹᱭᱮᱫᱼᱟ, ᱡᱩᱫᱤ ᱟᱠᱚ ᱚᱲᱟᱜ ᱦᱚᱲ ᱢᱟᱠᱚ ᱞᱟᱹᱭᱫᱟ, ᱞᱟᱹᱭ ᱫᱟᱠᱚ ᱡᱩᱫᱤ ᱞᱮ ᱧᱟᱢ ᱠᱤᱱᱟ, ᱟᱞᱮ ᱫᱚ ᱵᱟᱯᱞᱟ ᱠᱚᱲᱟ ᱨᱮᱫᱚ ᱵᱟᱞᱮ ᱫᱚᱦᱚᱭᱟ, ᱩᱰᱩᱠ ᱤᱫᱤᱭᱟᱞᱮ᱾ ᱚᱱᱮ ᱚᱱᱟᱜᱮ, ᱛᱟᱦᱚᱞᱮ ᱱᱤᱛᱚᱜ ᱫᱚ ᱟᱹᱵᱤᱱ ᱩᱱᱠᱩ ᱴᱷᱮᱱ ᱠᱷᱚᱱᱟᱜ ᱚᱱᱟ, ᱢᱟᱱᱮ ᱪᱮᱫ ᱠᱚᱧ ᱞᱟᱹᱭᱟ, ᱠᱚᱱᱴᱟᱠᱴ ᱱᱟᱢᱵᱟᱨ ᱠᱚ ᱫᱚᱦᱚ ᱫᱚᱨᱠᱟᱨ, ᱵᱟᱲᱟᱭ ᱠᱮᱫ ᱵᱤᱱ? ᱱᱟᱢᱵᱟᱨ ᱢᱟ ᱢᱮᱱᱟᱜ ᱜᱮᱭᱟ᱾ ᱱᱟᱢᱵᱟᱨ ᱢᱮᱱᱟᱜ ᱠᱷᱟᱱ ᱫᱚ ᱱᱤᱛᱚᱜ ᱫᱷᱟᱹᱵᱤᱡ ᱪᱮᱫᱟᱜ ᱵᱤᱱ ᱛᱟᱺᱜᱤᱭᱮᱫᱼᱟ? ᱩᱱᱠᱩ ᱴᱷᱮᱱ ᱯᱷᱳᱱ ᱵᱤᱱ ᱡᱮ ᱱᱚᱝᱠᱟ ᱱᱚᱝᱠᱟ᱾ ᱤᱭᱟᱹ ᱵᱤᱱ ᱧᱮᱞ ᱟᱠᱟᱫᱮᱭᱟ? ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱚᱠᱚᱭ? ᱟᱯᱮ ᱟᱹᱛᱩ ᱨᱤᱱᱤᱡ ᱠᱚᱲᱟ, ᱩᱱᱤ ᱢᱤᱫᱴᱟᱝ ᱤᱭᱩᱴᱩᱵᱽ ᱪᱮᱱᱮᱞ ᱢᱮᱱᱟᱜ ᱟᱠᱟᱫ ᱛᱟᱭ ᱫᱚ, ᱚᱱᱮ ᱪᱷᱮᱸᱰᱟ ᱦᱮᱨᱮᱞ ᱢᱮᱱᱛᱮ᱾ ᱟᱱᱛᱟ? ᱟᱱᱛᱟ ᱫᱚ ᱵᱟᱝᱟ, ᱩᱱᱤ ᱢᱟ ᱛᱚ ᱚᱲᱟᱜ ᱨᱮᱜᱮ ᱢᱮᱱᱟᱜ ᱟᱠᱟᱫᱮᱭᱟ᱾ ᱩᱱᱤ ᱠᱟᱹᱢᱤ ᱪᱟᱞᱟᱣ ᱟᱠᱟᱱ ᱫᱚ ᱡᱟᱦᱟᱸᱭ, ᱟᱯᱮ ᱵᱟᱹᱵᱩ ᱥᱮ ᱚᱠᱟ ᱞᱮᱠᱟ ᱦᱩᱭᱩᱜᱼᱟ, ᱢᱟᱱᱮ ᱤᱭᱟᱹ ᱠᱟᱠᱟᱭᱟᱭ ᱟᱡ ᱫᱚ᱾ ᱩᱱᱠᱤᱱ ᱴᱷᱮᱱ ᱠᱟᱹᱢᱤ ᱠᱤᱱ ᱪᱟᱞᱟᱣ ᱟᱠᱟᱱᱟ, ᱵᱩᱡᱷᱟᱹᱣ? ᱵᱟᱹᱠᱤᱱ ᱪᱟᱞᱟᱣ ᱠᱟᱱᱟ ᱠᱟᱹᱢᱤ ᱫᱚ᱾ ᱟᱹᱣᱨᱤ ᱠᱤᱱ ᱪᱟᱞᱟᱜᱼᱟ? ᱚᱲᱟᱜ ᱠᱤᱱ ᱦᱮᱡ ᱟᱠᱟᱱᱟ᱾ ᱦᱮᱡ ᱟᱠᱟᱱᱟ ᱠᱤᱱ? ᱚᱠᱟᱨᱮ, ᱚᱠᱟᱨᱮ? ᱚᱲᱟᱜ ᱨᱮᱜᱮ ᱢᱮᱱᱟᱜ ᱠᱤᱱᱟ, ᱛᱮᱦᱮᱧ ᱞᱮ ᱜᱟᱞᱢᱟᱨᱟᱣ ᱞᱟᱹᱜᱤᱫ, ᱪᱮᱫ ᱪᱤᱠᱟᱹ ᱚᱱᱟ ᱜᱮᱞᱤᱧ ᱞᱟᱹᱭᱮᱫᱼᱟ᱾ ᱟᱫᱚ ᱪᱮᱫ, ᱟᱸᱡᱚᱢ ᱧᱟᱢᱮᱫ ᱜᱮᱭᱟ ᱯᱟᱞᱮ ᱵᱟᱝ? ᱟᱸᱡᱚᱢ ᱢᱮ᱾ ᱦᱮᱸ᱾ ᱛᱚᱵᱮ ᱵᱷᱤᱰᱤᱭᱳ ᱠᱟᱛᱮ ᱜᱮᱞᱤᱧ ᱫᱚᱦᱚᱭᱟ᱾ ᱟᱫᱚ ᱟᱡ ᱥᱟᱞᱟᱜ ᱠᱤ ᱨᱚᱯᱚᱲ ᱨᱮᱱᱟᱜ ᱫᱟᱣ ᱵᱟᱹᱵᱤᱱ ᱧᱟᱢ ᱟᱠᱟᱫᱼᱟ? ᱟᱡ ᱥᱟᱞᱟᱜ ᱫᱚ ᱪᱮᱫ ᱨᱚᱯᱚᱲ ᱨᱮᱱᱟᱜ ᱫᱟᱣ ᱞᱤᱧ ᱧᱟᱢᱟ? ᱟᱹᱵᱤᱱᱤᱡ ᱦᱚᱲ ᱠᱟᱱᱟᱭ, ᱠᱟᱹᱴᱤᱡ ᱵᱷᱩᱞ ᱫᱚ ᱵᱟᱠᱚ ᱞᱟᱹᱭᱟ ᱱᱚᱣᱟ ᱫᱚ, ᱦᱮᱸ ᱥᱮ? ᱵᱷᱩᱞ ᱫᱚ ᱵᱟᱠᱚ ᱞᱟᱹᱭᱟ, ᱚᱱᱟ ᱫᱚ ᱢᱟᱨᱟᱝ ᱵᱷᱩᱞ ᱠᱚ ᱞᱟᱹᱭᱟ ᱥᱮ ᱵᱟᱝᱟ ᱞᱟᱹᱭ ᱵᱤᱱ? ᱱᱚᱣᱟ ᱫᱚ ᱵᱷᱩᱞ ᱫᱚ ᱵᱟᱠᱚ ᱞᱟᱹᱭᱟ, ᱱᱚᱣᱟ ᱠᱤ ᱜᱤᱫᱽᱨᱟᱹ ᱞᱮᱠᱟᱱ ᱠᱟᱹᱢᱤ ᱠᱟᱱᱟ ᱠᱤ ᱱᱚᱣᱟ? ᱱᱚᱣᱟ ᱜᱮᱛᱚ ᱞᱟᱹᱭ ᱵᱤᱱ, ᱱᱚᱣᱟ ᱢᱟ ᱵᱟᱝ ᱵᱟᱲᱟᱭᱟᱜ ᱛᱚ ᱵᱷᱩᱞ ᱠᱚ ᱞᱟᱹᱭᱟ, ᱵᱟᱲᱟᱭ ᱠᱟᱛᱮ ᱫᱚ ᱪᱮᱫ ᱠᱚ ᱞᱟᱹᱭᱟ? ᱦᱳᱭ, ᱦᱳᱭ, ᱦᱳᱭ᱾ ᱟᱫᱚ ᱚᱱᱟ ᱫᱚ ᱪᱮᱫ ᱤᱧ ᱞᱟᱹᱭ ᱟᱵᱮᱱᱟ, ᱟᱹᱞᱤᱧ ᱴᱷᱮᱱ ᱢᱟ ᱚᱱᱠᱟᱱᱟᱜ ᱥᱚᱵᱫᱚ ᱜᱮ ᱵᱟᱹᱱᱩᱜ ᱟᱠᱟᱫᱟ᱾ ᱛᱚᱵᱮ ᱱᱚᱣᱟ ᱫᱚᱞᱤᱧ ᱞᱟᱹᱭ ᱫᱟᱲᱮᱭᱟᱜᱼᱟ ᱟᱹᱵᱤᱱ, ᱦᱮᱞᱳ᱾ ᱞᱟᱹᱭ ᱵᱮᱱ᱾ ᱵᱮᱯᱟᱨᱴᱟ ᱦᱩᱭᱩᱜ ᱠᱟᱱᱟ, ᱩᱱᱤ ᱠᱩᱲᱤ ᱫᱚ ᱦᱟᱱᱟ ᱵᱚᱥᱨᱟ ᱨᱮ ᱪᱮᱛᱟ, ᱵᱚᱥᱨᱟ ᱚᱱᱟ ᱡᱟᱦᱟᱸ ᱯᱚᱦᱚᱞ ᱢᱮᱱᱟᱜᱼᱟ ᱥᱮ? ᱦᱮᱸ᱾ ᱚᱸᱰᱮ ᱠᱷᱚᱱᱟᱜ ᱫᱚᱱ ᱜᱩᱡᱩᱜ ᱟᱭ ᱞᱟᱹᱭᱮᱫᱼᱟᱭ᱾ ᱱᱚᱣᱟ ᱫᱚ ᱠᱤᱱᱛᱩ ᱵᱟᱹᱞᱤᱧ ᱯᱟᱹᱛᱭᱟᱹᱜᱼᱟ, ᱪᱮᱫᱟᱜ ᱥᱮ ᱱᱚᱝᱠᱟᱱ ᱠᱩᱲᱤ ᱫᱚ ᱫᱚᱱ ᱜᱩᱡᱩᱜ ᱫᱚ ᱵᱟᱠᱚ ᱫᱟᱲᱮᱭᱟᱜᱼᱟ᱾ ᱦᱮᱸ, ᱱᱩᱭ ᱪᱷᱟᱹᱯᱨᱤ, ᱪᱷᱟᱹᱯᱨᱤ ᱡᱚᱛᱚ, ᱱᱩᱭ ᱪᱷᱟᱹᱯᱨᱤ ᱱᱟᱦᱟᱜ ᱚᱱᱟ ᱱᱟᱦᱟᱜ ᱮ ᱫᱟᱲᱮᱭᱟᱜᱼᱟ᱾ ᱱᱩᱭ ᱫᱚ ᱯᱟᱥᱟᱣᱮᱱ ᱫᱚᱭ ᱵᱟᱲᱟᱭ ᱠᱮᱫ, ᱯᱟᱥᱟᱣ ᱫᱚ ᱵᱟᱝᱟ, ᱱᱩᱭ ᱫᱚ ᱩᱱᱟᱹᱜ ᱫᱤᱱ ᱠᱚ ᱨᱤᱞᱮᱥᱚᱱ ᱢᱮᱱᱟᱜ ᱛᱟᱭᱟ, ᱢᱟᱱᱮ ᱩᱱᱤ ᱫᱚ ᱜᱚᱞᱟᱣ ᱮᱱᱟ, ᱵᱩᱡᱷᱟᱹᱣ, ᱦᱟᱹᱱᱤ ᱱᱚᱝᱠᱟ ᱜᱚᱫ ᱠᱟᱫᱮᱭᱟ, ᱵᱩᱡᱷᱟᱹᱣ᱾ ᱟᱡᱟᱜ ᱢᱮᱱ ᱯᱚᱭᱮᱱᱴ ᱦᱩᱭᱩᱜ ᱠᱟᱱ ᱛᱟᱭᱟ, ᱟᱢ ᱨᱚᱯᱚᱲᱟᱢ ᱪᱮᱫᱟᱜ ᱵᱟᱯᱞᱟ ᱠᱚᱲᱟ ᱦᱩᱭ ᱠᱟᱛᱮᱫ, ᱦᱮᱸ ᱥᱮ? ᱚᱱᱟ ᱠᱟᱱᱟ ᱢᱮᱱ ᱯᱚᱭᱮᱱᱴ ᱫᱚ᱾ ᱟᱨ ᱟᱪᱪᱷᱟ, ᱟᱹᱵᱤᱱ ᱠᱤ ᱵᱟᱹᱵᱤᱱ ᱵᱷᱟᱜᱮᱭᱟ? ᱞᱟᱹᱭ ᱵᱤᱱ ᱥᱮ, ᱟᱹᱵᱤᱱ ᱢᱟ ᱩᱱᱤ ᱠᱷᱚᱱᱟᱜ ᱢᱟ ᱟᱨᱦᱚᱸ ᱵᱤᱱ ᱪᱚᱨᱚᱠᱟ, ᱫᱤᱜᱩᱱ ᱵᱤᱱ ᱪᱚᱨᱚᱠᱟ ᱵᱤᱱ᱾ ᱪᱮᱫ ᱫᱚ ᱟᱹᱵᱤᱱ ᱵᱤᱱ ᱠᱷᱟᱴᱚ ᱛᱮ ᱞᱟᱹᱭ ᱵᱤᱱ ᱥᱮ, ᱡᱮ ᱩᱱᱤ ᱦᱟᱸᱰᱮ ᱪᱟᱞᱟᱣ ᱜᱚᱫᱚᱜᱼᱟᱭ? ᱟᱫᱚ ᱮᱠᱪᱩᱭᱮᱞᱤ ᱱᱚᱣᱟ ᱫᱚ ᱢᱟᱱᱮ ᱟᱡ ᱦᱚᱸ ᱱᱚᱝᱠᱟ ᱢᱤᱫᱴᱟᱝ ᱮᱢᱚᱱ ᱪᱮᱫ ᱤᱧ ᱞᱟᱹᱭ ᱟᱵᱤᱱᱟ, ᱩᱱᱤ ᱡᱩᱫᱤ ᱦᱟᱺᱰᱤ ᱯᱟᱹᱣᱨᱟᱹ ᱧᱩ ᱞᱮᱠᱷᱟᱱ ᱚᱱᱟ ᱫᱚᱵᱤᱱ ᱞᱟᱹᱭᱟ ᱦᱚᱸ ᱵᱩᱞ ᱠᱟᱛᱮᱫ ᱮ ᱠᱟᱹᱢᱤ ᱠᱟᱫᱟ ᱡᱟᱦᱟᱱᱟᱜ ᱵᱷᱩᱞ, ᱠᱤᱱᱛᱩ ᱚᱱᱠᱟ ᱢᱟᱛᱚ ᱵᱟᱝᱟ ᱥᱮ᱾ ᱩᱱᱫᱤᱱ ᱦᱮᱞᱳ, ᱠᱟᱹᱴᱤ ᱜᱮ ᱫᱚᱵᱤᱱ? ᱠᱟᱹᱴᱤ ᱱᱟᱭ ᱪᱮ᱾ ᱚ, ᱟᱪᱪᱷᱟ, ᱚᱱᱟᱜᱮ ᱟᱫᱚ ᱵᱤᱪᱟᱹᱨ ᱠᱟᱛᱮᱫ ᱨᱮᱦᱚᱸ ᱟᱡ ᱢᱟᱭ ᱞᱟᱹᱭᱟ ᱫᱚᱦᱚᱭ ᱜᱤᱭᱟᱹᱧ ᱵᱟᱥ, ᱢᱟᱱᱮ ᱵᱟᱭ ᱨᱟᱨᱟᱜᱼᱟᱭ᱾ ᱵᱮᱥ, ᱟᱹᱵᱤᱱ ᱵᱤᱱ ᱞᱟᱹᱭᱮᱫᱼᱟ ᱵᱟᱝᱟ ᱟᱹᱞᱤᱧ ᱫᱚ ᱟᱹᱞᱤᱧᱤᱡ ᱦᱚᱲᱮ ᱛᱟᱦᱮᱱ ᱢᱟᱭ, ᱟᱨ ᱩᱱᱤ ᱠᱩᱲᱤ ᱫᱚ ᱵᱚᱨᱚᱝ ᱡᱟᱦᱟᱸ ᱨᱮᱜᱮ ᱡᱟᱶᱟᱭ ᱦᱚᱪᱚᱱ, ᱚᱲᱟᱜ ᱮ ᱪᱟᱞᱟᱣ ᱦᱚᱪᱚᱱ, ᱚᱱᱟ ᱵᱤᱱ ᱠᱷᱚᱡᱚᱜ ᱠᱟᱱᱟ ᱛᱚ? ᱦᱳᱭ᱾ ᱱᱤᱛ ᱨᱮᱦᱚᱸ ᱥᱚᱢᱚᱭ ᱞᱤᱧ ᱮᱢᱟᱭ ᱠᱟᱱ ᱜᱮᱭᱟ, ᱡᱩᱫᱤ ᱵᱟᱭ ᱫᱷᱩᱨᱟᱹᱜᱼᱟ ᱪᱮᱫ ᱞᱤᱧ ᱪᱤᱠᱟᱹᱭᱟ? ᱚᱱᱟ ᱢᱟ ᱴᱷᱤᱠ ᱜᱮᱭᱟ, ᱵᱟᱹᱵᱤᱱ ᱵᱟᱲᱟᱭ ᱜᱚᱫ ᱞᱮᱫᱮᱭᱟ ᱚᱠᱟ ᱥᱮᱱ ᱪᱮᱫ ᱮ ᱪᱤᱠᱟᱹᱭᱮᱫ ᱛᱟᱦᱮᱸᱫ, ᱚᱱᱟ ᱢᱟ ᱟᱹᱞᱤᱧ ᱦᱚᱸᱞᱤᱧ ᱵᱩᱡᱷᱟᱹᱣ ᱫᱟᱲᱮᱭᱟᱜ ᱠᱟᱱᱟ ᱚᱱᱟ ᱫᱩᱠ ᱢᱟ᱾ ᱟᱫᱚ ᱵᱮᱥᱤ ᱠᱮ ᱵᱮᱥᱤ ᱪᱮᱫ ᱞᱤᱧ ᱞᱟᱹᱭ ᱫᱟᱲᱮᱭᱟᱜᱼᱟ ᱟᱹᱞᱤᱧ ᱫᱚ, ᱛᱟᱦᱚᱞᱮ ᱦᱚᱲ ᱞᱟᱜᱟᱣ ᱦᱩᱭᱩᱜ ᱛᱟᱵᱤᱱᱟ ᱟᱹᱵᱤᱱ᱾ ᱪᱮᱫ ᱞᱟᱜᱟᱣ ᱦᱩᱭᱩᱜᱼᱟ? ᱪᱮᱫ ᱦᱚᱲ ᱞᱟᱜᱟᱣ ᱦᱩᱭᱩᱜ ᱛᱟᱹᱞᱤᱧᱟ? ᱦᱚᱲ ᱞᱟᱜᱟᱣ ᱦᱩᱭᱩᱜ ᱛᱟᱵᱤᱱᱟ, ᱢᱟᱱᱮ ᱟᱹᱵᱤᱱ ᱦᱚᱲ ᱵᱤᱱ ᱧᱟᱢᱮ ᱠᱷᱟᱱ ᱫᱚ᱾ ᱟᱹᱞᱤᱧ ᱞᱤᱧ ᱞᱟᱹᱭᱮᱫᱼᱟ, ᱱᱚᱣᱟ ᱠᱚᱫᱚ ᱥᱚᱵ ᱨᱟᱱ ᱫᱷᱟᱱᱫᱟ ᱠᱚᱛᱮ ᱜᱮ ᱦᱩᱭ ᱠᱟᱱᱟ᱾ ᱚᱱᱠᱟ ᱜᱮ ᱚᱱᱟ ᱯᱨᱳᱜᱨᱟᱢ ᱠᱚᱨᱮ ᱪᱟᱞᱟᱣ ᱵᱟᱲᱟᱜ ᱜᱮᱭᱟ ᱥᱮ ᱟᱡ ᱢᱟ ᱜᱚᱴᱟ ᱜᱮ᱾ ᱦᱳᱭ, ᱱᱚᱣᱟ ᱠᱚᱫᱚ ᱟᱹᱞᱤᱧ ᱞᱤᱧ ᱢᱟᱱᱥᱤᱠ ᱠᱟᱣᱫᱮᱭᱟ ᱠᱚ, ᱟᱠᱚ ᱟᱹᱛᱩ ᱨᱮᱱ ᱠᱷᱩᱫ ᱜᱟᱛᱮ ᱠᱩᱲᱤ ᱠᱚ ᱞᱟᱹᱭ ᱮᱫᱟ᱾ ᱞᱟᱹᱭ ᱫᱟᱠᱚ ᱡᱩᱫᱤ ᱮᱥᱴᱤ ᱦᱮᱨᱟᱞᱰ ᱵᱟᱭ ᱤᱫᱤᱧᱟ, ᱛᱚᱵᱮ ᱠᱷᱟᱱ ᱫᱚ ᱱᱚᱣᱟ ᱜᱟᱢᱪᱷᱟ ᱢᱮᱱᱟᱜ ᱛᱟᱭᱟ, ᱜᱟᱢᱪᱷᱟ ᱛᱤᱧ ᱢᱟᱱᱥᱤᱠ᱾ ᱟᱪᱪᱷᱟ, ᱟᱪᱪᱷᱟ᱾ ᱛᱚᱵᱮ ᱚᱱᱠᱟᱱᱟᱜ ᱩᱱᱤ ᱠᱩᱲᱤ ᱠᱟᱹᱢᱤ ᱠᱟᱜ ᱜᱮᱭᱟ, ᱵᱟᱠᱷᱟᱡ ᱫᱚ ᱩᱱᱠᱩ ᱪᱤᱠᱟᱹ ᱛᱮᱠᱚ ᱞᱟᱹᱭᱟ? ᱦᱩᱭᱩᱜᱼᱟ, ᱦᱩᱭᱩᱜᱼᱟ, ᱦᱩᱭᱩᱜᱼᱟ᱾ ᱟᱡ ᱮ ᱠᱟᱹᱢᱤ ᱠᱟᱜᱼᱟ, ᱫᱷᱚᱨᱚ ᱚᱠᱟᱨᱮ 10,000 ᱮ ᱠᱷᱚᱨᱪᱟ ᱠᱟᱜᱼᱟ, ᱟᱹᱵᱤᱱ ᱚᱸᱰᱮ 20,000 ᱠᱷᱚᱨᱪᱟᱭ ᱵᱤᱱ, ᱢᱟᱱᱮ ᱠᱟᱛᱷᱟ ᱨᱮᱱᱟᱜ ᱞᱤᱧ ᱞᱟᱹᱭᱮᱫᱼᱟ᱾ ᱚᱱᱟ ᱠᱷᱚᱱ ᱟᱨᱚ ᱫᱟᱢᱤ ᱧᱚᱜ ᱡᱟᱦᱟᱸ ᱟᱹᱜᱩ ᱦᱩᱭᱩᱜᱼᱟ ᱥᱮ ᱤᱭᱟᱹ, ᱚᱱᱠᱟ ᱢᱤᱫᱴᱟᱝ ᱠᱟᱹᱢᱤ ᱜᱚᱫ ᱠᱟᱜᱼᱟ ᱵᱚᱱ᱾ ᱟᱨ ᱟᱹᱵᱤᱱ ᱡᱩᱫᱤ ᱱᱚᱝᱠᱟ ᱛᱩᱨᱟᱹᱱᱛ ᱵᱤᱱ ᱠᱷᱚᱡᱚᱜ ᱠᱟᱱᱟ, ᱛᱟᱦᱚᱞᱮ ᱦᱚᱲ ᱞᱟᱜᱟᱣ ᱦᱩᱭᱩᱜᱼᱟ, ᱦᱮᱸ ᱥᱮ᱾ ᱦᱚᱲ ᱞᱟᱜᱟᱣ ᱵᱚᱞᱛᱮ ᱫᱚ ᱪᱮᱫ, ᱦᱟᱸᱰᱮ ᱠᱩᱲᱤ ᱚᱲᱟᱜ ᱨᱮᱱ ᱟᱭᱳᱼᱵᱟᱵᱟ ᱥᱟᱶᱛᱮ ᱡᱟᱦᱟᱸᱭ ᱜᱮ ᱢᱮᱱᱟᱜ ᱟᱠᱟᱫ ᱠᱚᱣᱟ, ᱩᱱᱠᱩ ᱟᱹᱜᱩ ᱦᱩᱭᱩᱜᱼᱟ, ᱦᱮᱸ ᱥᱮ᱾ ᱛᱟᱨᱯᱚᱨᱮ ᱟᱫᱚ ᱚᱱᱛᱮ ᱦᱚᱸ ᱪᱮᱫ ᱵᱤᱱ ᱞᱟᱹᱭ ᱫᱟᱲᱮᱭᱟᱜᱼᱟ, ᱠᱩᱲᱤ ᱜᱤᱫᱽᱨᱟᱹ ᱚᱠᱟ ᱵᱟᱭ ᱠᱚᱨᱟᱣ ᱫᱟᱲᱮ ᱠᱟᱜᱼᱟ, ᱚᱱᱟ ᱵᱟᱫᱽᱫᱷᱚ ᱦᱚᱸᱭ ᱵᱟᱫᱽᱫᱷᱚ ᱫᱟᱲᱮᱭᱟᱜᱼᱟ᱾ ᱟᱫᱚ ᱚᱱᱟ ᱟᱹᱵᱤᱱ ᱢᱟᱵᱤᱱ ᱢᱚᱱᱮ ᱜᱮᱭᱟᱞᱮ ᱱᱤᱛᱚᱜ ᱫᱚ ᱟᱹᱞᱤᱧ ᱦᱚᱲ ᱠᱟᱱᱟ, ᱩᱱᱤ ᱫᱚ ᱟᱹᱞᱤᱧ ᱛᱮ ᱥᱮᱯᱷ ᱞᱤᱧ ᱠᱷᱚᱡᱚᱜ ᱠᱟᱱᱟ᱾ ᱩᱱᱤ ᱠᱩᱲᱤ ᱜᱤᱫᱽᱨᱟᱹ ᱢᱟ ᱫᱚ ᱟᱹᱵᱤᱱ ᱵᱟᱹᱵᱤᱱ ᱪᱤᱱᱛᱟᱹ ᱫᱟᱲᱮᱭᱟᱜᱼᱟ ᱥᱮ, ᱪᱤᱱᱛᱟᱹᱭᱟᱠᱚ ᱟᱠᱚ ᱚᱲᱟᱜ ᱦᱚᱲ, ᱦᱮᱸ ᱥᱮ᱾ ᱟᱠᱚ ᱚᱲᱟᱜ ᱦᱚᱲ ᱟᱠᱚ ᱡᱩᱫᱤ ᱠᱚ ᱞᱟᱹᱭ ᱫᱟ, ᱟᱞᱮ ᱫᱚ ᱚᱸᱰᱮ ᱫᱚ ᱵᱟᱞᱮ ᱫᱚᱦᱚᱭᱟ, ᱟᱹᱜᱩᱭᱟᱞᱮ᱾ ᱡᱩᱫᱤ ᱧᱮᱞ ᱵᱤᱱ᱾ ᱟᱹᱵᱤᱱ ᱜᱮ ᱪᱤᱱᱛᱟᱹᱭ ᱵᱤᱱ ᱥᱮ, ᱤᱧ ᱴᱩᱠᱩ ᱜᱤᱫᱽᱨᱟᱹ ᱤᱫᱤ ᱠᱟᱛᱮ ᱡᱟᱦᱟᱸ ᱥᱮᱫ ᱪᱟᱞᱟᱜ ᱜᱟᱱᱚᱜᱼᱟ ᱠᱤ? ᱟᱪᱪᱷᱟ, ᱴᱷᱤᱠ ᱜᱮᱭᱟ ᱛᱚ, ᱟᱫᱚ ᱟᱸᱡᱚᱢ ᱵᱤᱱ, ᱡᱩᱫᱤ ᱚᱱᱠᱟᱱᱟᱜ ᱠᱟᱹᱢᱤ ᱠᱟᱜ ᱜᱮᱭᱟ, ᱟᱹᱵᱤᱱ ᱞᱟᱹᱭ ᱵᱤᱱ ᱥᱮ, ᱥᱚᱢᱟᱡᱽ ᱨᱮ ᱚᱱᱠᱟᱱ ᱠᱩᱲᱤ ᱜᱤᱫᱽᱨᱟᱹ ᱫᱚ ᱛᱟᱦᱮᱸ ᱜᱮ ᱫᱚᱨᱠᱟᱨ ᱵᱟᱝ ᱠᱟᱱᱟ᱾ ᱚᱱᱟ ᱦᱚᱸ ᱴᱷᱤᱠ ᱜᱮᱵᱤᱱ ᱞᱟᱹᱭᱮᱫᱼᱟ ᱞᱟᱹᱭ ᱢᱟ, ᱟᱫᱚ ᱪᱮᱫ ᱞᱟᱹᱭ ᱢᱟ, ᱢᱟᱱᱮ ᱱᱩᱱᱟᱹᱜ ᱵᱷᱩᱞ ᱠᱟᱹᱢᱤ ᱠᱟᱫᱟᱭ, ᱢᱟᱱᱮ ᱱᱚᱣᱟ ᱫᱚ ᱠᱷᱚᱢᱟ ᱡᱳᱜᱽᱜᱚ ᱦᱚᱸ ᱵᱟᱝ ᱠᱟᱱᱟ᱾ ᱟᱨ ᱚᱠᱚᱭ, ᱟᱹᱵᱤᱱ ᱜᱮ ᱞᱟᱹᱭ ᱵᱤᱱ ᱥᱮ, ᱟᱹᱵᱤᱱ ᱡᱩᱫᱤ ᱱᱚᱝᱠᱟ ᱵᱤᱱ ᱠᱟᱹᱢᱤ ᱠᱮᱭᱟ, ᱟᱢ ᱵᱟᱹᱦᱩ ᱠᱤ ᱠᱷᱚᱢᱟ ᱠᱮᱵᱤᱱᱟᱭ? ᱟᱹᱞᱤᱧ ᱫᱚ ᱞᱟᱹᱭ ᱟᱵᱤᱱ ᱠᱟᱱᱟ, ᱞᱟᱦᱟ ᱨᱮᱜᱮ ᱞᱤᱧ ᱟᱛᱠᱚᱢ ᱡᱚᱵᱚᱭ᱾ ᱛᱚᱵᱮ ᱠᱷᱟᱱ ᱫᱚ ᱟᱹᱞᱤᱧ ᱮᱱᱛᱮ ᱨᱮᱦᱚᱸ ᱥᱚᱢᱚᱭ ᱵᱟᱭ ᱦᱟᱛᱟᱣ ᱠᱮᱭᱟ ᱦᱩᱱᱟᱹᱝ ᱱᱩᱱᱟᱹᱜ ᱫᱷᱟᱹᱵᱤᱡ ᱫᱚ᱾ ᱢᱟᱱᱮ ᱵᱟᱱᱟ ᱦᱚᱲᱮ ᱜᱚᱡ ᱜᱚᱫ ᱠᱟᱹᱞᱤᱧ ᱠᱮᱭᱟ ᱯᱩᱨᱟᱹ ᱪᱷᱩᱨᱤ ᱛᱮ᱾ ᱚᱱᱟ ᱜᱮᱞᱤᱧ ᱢᱮᱱᱫᱟ, ᱜᱟᱞᱢᱟᱨᱟᱣ ᱞᱟᱹᱜᱤᱫ ᱠᱚ ᱜᱟᱞᱢᱟᱨᱟᱣ ᱠᱟᱛᱮ ᱪᱮᱫ ᱠᱚ ᱪᱤᱠᱟᱹᱭᱮᱫᱟ, ᱟᱨ ᱵᱟᱠᱷᱟᱡ ᱟᱹᱞᱤᱧ ᱞᱤᱧ ᱞᱟᱹᱭᱫᱟ, ᱯᱷᱮᱥ ᱵᱷᱤᱰᱤᱭᱳ ᱞᱟᱹᱭ ᱟᱹᱞᱤᱧ, ᱢᱟᱱᱮ ᱯᱷᱮᱥ ᱠᱮᱢᱮᱨᱟ ᱠᱟᱛᱮ ᱛᱩᱞᱟᱹᱣ ᱠᱟᱛᱮ ᱛᱚ ᱟᱹᱵᱤᱱ ᱴᱷᱮᱱ ᱞᱤᱧ ᱵᱷᱮᱡᱟᱭᱟ, ᱟᱹᱵᱤᱱ ᱠᱟᱹᱴᱤᱡ ᱨᱮᱦᱚᱸ ᱛᱚᱵᱤᱱ ᱦᱮᱞᱯ ᱫᱟᱲᱮᱭᱟᱞᱤᱧᱟ ᱠᱚᱢ ᱵᱮᱥᱤ ᱨᱮᱦᱚᱸ ᱛᱚ᱾ ᱴᱷᱤᱠ ᱜᱮᱭᱟ, ᱴᱷᱤᱠ ᱜᱮᱭᱟ, ᱦᱮᱞᱯ ᱢᱮᱱᱟᱜ ᱟᱠᱟᱫᱟ ᱚᱱᱟ ᱫᱚ᱾ ᱚᱱᱟ ᱜᱮᱞᱤᱧ ᱞᱟᱹᱭᱫᱟ᱾ ᱛᱚ ᱟᱯᱮ ᱠᱚ ᱡᱩᱫᱤ ᱵᱟᱯᱮ ᱫᱟᱲᱮᱭᱟᱜᱼᱟ ᱥᱚᱢᱟᱡᱽ ᱞᱟᱹᱜᱤᱫ, ᱟᱞᱮ ᱪᱮᱫ ᱞᱮ ᱫᱟᱲᱮᱭᱟᱜᱼᱟ? ᱯᱷᱮᱨ ᱟᱯᱮ ᱜᱮ ᱡᱩᱫᱤ ᱨᱳᱥᱴᱟᱨ, ᱟᱯᱮ ᱜᱮ ᱡᱩᱫᱤ ᱱᱚᱝᱠᱟᱱᱟᱜ ᱯᱮ ᱠᱟᱹᱢᱤᱭᱟ, ᱦᱚᱲ ᱪᱮᱫ ᱠᱚ ᱞᱟᱹᱭ ᱟᱯᱮᱭᱟ ᱞᱟᱹᱭ ᱯᱮ? ᱱᱤᱛᱚᱜ ᱢᱟᱱᱮ ᱟᱞᱮ ᱦᱚᱸᱞᱮ ᱞᱮᱠᱷᱟᱜ ᱠᱟᱱ ᱜᱮᱭᱟ, ᱪᱮᱫ ᱵᱤᱱ ᱞᱟᱹᱭᱟ, ᱱᱚᱝᱠᱟᱭ ᱠᱚᱨᱟᱣ ᱠᱟᱱᱟ ᱱᱩᱭ ᱠᱚᱲᱟ ᱜᱤᱫᱽᱨᱟᱹ ᱴᱟᱜ᱾ ᱨᱳᱥᱴᱟᱨ ᱛᱮᱭᱟᱨ ᱠᱟᱛᱮ ᱡᱩᱫᱤ ᱱᱤᱝᱠᱟᱹ ᱟᱭ, ᱟᱹᱞᱤᱧ ᱪᱤᱱᱛᱟᱹ, ᱟᱹᱞᱤᱧ ᱡᱩᱫᱤ ᱤᱭᱩᱴᱩᱵᱽ ᱪᱮᱱᱮᱞ ᱢᱟᱞᱤᱧ ᱪᱤᱱᱛᱟᱹ ᱞᱮᱫ ᱛᱟᱭ ᱜᱮᱭᱟ, ᱴᱷᱤᱠ?